ᱱᱩᱭ ᱱᱤᱛᱚᱜ ᱮ ᱨᱚᱨᱚᱲ ᱠᱟᱱᱟ ᱡᱮ ᱵᱟᱝᱟ ᱚᱞ ᱪᱤᱠᱤ ᱵᱟᱝ ᱠᱟᱛᱮ ᱨᱮᱦᱚᱸ ᱨᱳᱢᱟᱱ ᱛᱮ, ᱫᱮᱵᱽᱱᱟᱜᱽᱨᱤ ᱛᱮ, ᱡᱟᱦᱟᱸᱭ ᱜᱮ ᱡᱟᱦᱟᱱᱟᱜ ᱛᱮᱜᱮ ᱚᱞ ᱠᱮᱫ ᱮ, ᱟᱵᱚ ᱫᱚ ᱥᱟᱱᱛᱟᱲ ᱟᱲᱟᱝ ᱛᱮ ᱵᱟᱧᱪᱟᱣ ᱛᱟᱦᱮᱱ ᱢᱟ᱾ ᱟᱫᱚ ᱥᱟᱞᱠᱷᱟᱱ ᱱᱚᱣᱟ ᱵᱷᱤᱰᱤᱭᱳ ᱛᱤᱧ ᱠᱩᱞᱤᱭᱮᱭᱟ, ᱫᱟᱹᱞ ᱡᱩᱫᱤᱢ ᱚᱞᱟ, ᱟᱫᱚ ᱨᱳᱢᱟᱱ ᱛᱮᱫᱚᱢ ᱚᱞ ᱫᱟᱲᱮᱭᱟᱜᱼᱟ ᱫᱟᱹᱞ ᱫᱚ? ᱪᱮ ᱫᱮᱵᱽᱱᱟᱜᱽᱨᱤ ᱛᱮ ᱫᱟᱹᱞ ᱮᱢ ᱚᱞ ᱫᱟᱲᱮᱭᱟᱜᱼᱟ? ᱠᱷᱟᱱ ᱟᱢᱟᱜ ᱯᱟᱹᱨᱥᱤ ᱛᱟᱢ ᱵᱟᱧᱪᱟᱜ ᱠᱟᱱᱛᱮ ᱯᱟᱹᱲᱮᱢ ᱚᱞ ᱫᱟᱲᱮᱭᱟᱜᱼᱟ ᱨᱳᱢᱟᱱ ᱛᱮ? ᱯᱟᱹᱲᱮᱢ ᱚᱞ ᱫᱟᱲᱮᱭᱟᱜᱼᱟ ᱫᱮᱵᱽᱱᱟᱜᱽᱨᱤ ᱛᱮ? ᱞᱤᱯᱤ ᱵᱤᱵᱟᱫ ᱫᱚ ᱴᱷᱤᱠ ᱵᱟᱝ ᱠᱟᱱᱟ᱾ ᱤᱧᱟᱹᱜ ᱱᱤᱱᱟᱹᱜ ᱜᱮ ᱢᱮᱱ, संताली भाषा बचेगा तो जो लिपि में जिसको लिखना है लिखो, नहीं तो लिपि का लड़ाई लड़ते रहोगे, भाषा खो जाएगा, ᱟᱫ हो जाएगा। भाषा और साहित्य खत्म हो गया तो लिपि का तो कोई मान मर्यादा नहीं रहता है। लिपि से बड़ा है भाषा और साहित्य। और बहुत सारी दुनिया की बड़ी भाषाओं की अपनी लिपि नहीं है। जैसे अंग्रेजी ᱵᱷᱟᱥᱟ ᱨᱮᱭᱟᱜ ᱫᱚ ᱞᱤᱯᱤ ᱵᱟᱹᱱᱩᱜᱼᱟ, ᱨᱳᱢᱟᱱ ᱞᱤᱯᱤ ᱫᱚ ᱩᱫᱷᱟᱨᱤ ᱞᱤᱯᱤ ᱠᱟᱱᱟ᱾ ᱛᱚ ᱚᱱᱠᱟ ᱜᱮ ᱥᱟᱱᱛᱟᱞ ᱯᱟᱨᱜᱟᱱᱟ ᱨᱮ ᱱᱚᱣᱟ ᱞᱤᱯᱤ ᱨᱮᱭᱟᱜ ᱞᱟᱹᱲᱦᱟᱹᱭ ᱫᱚ ᱵᱚᱱᱫᱚᱜ ᱢᱟ᱾ ᱥᱟᱱᱛᱟᱞᱤ ᱵᱷᱟᱥᱟ ᱡᱷᱟᱲᱠᱷᱚᱸᱰ ᱨᱮᱵᱚ ᱨᱟᱡᱽ ᱵᱷᱟᱥᱟ ᱦᱚᱪᱚᱭᱟ᱾ ᱨᱟᱡᱽ ᱵᱷᱟᱥᱟ ᱵᱮᱱᱟᱣ ᱞᱮᱱᱠᱷᱟᱱ ᱚᱠᱚᱭ ᱚᱠᱟ ᱞᱤᱯᱤ ᱛᱮ ᱚᱞ ᱥᱟᱱᱟᱭᱟ ᱚᱞ ᱢᱟᱭ᱾ ᱱᱚᱣᱟ ᱞᱟᱹᱲᱦᱟᱹᱭ ᱫᱚ ᱱᱤᱛ ᱵᱚᱱᱫᱚᱜ ᱫᱚᱨᱠᱟᱨ, ᱱᱚᱣᱟ ᱜᱮ ᱤᱧᱟᱹᱜ ᱤᱪᱪᱷᱟ᱾ ᱟᱨ ᱵᱟᱝᱠᱷᱟᱱ ᱱᱚᱣᱟ ᱞᱤᱯᱤ ᱨᱮᱭᱟᱜ ᱡᱷᱟᱜᱽᱲᱟ ᱨᱮ ᱵᱷᱟᱥᱟᱭ ᱜᱩᱡᱩᱜᱼᱟ, ᱥᱟᱦᱤᱛᱭᱚ ᱜᱩᱡᱩᱜᱼᱟ᱾ ᱥᱟᱞᱠᱷᱟᱱ ᱢᱩᱨᱢᱩ ᱫᱚ ᱟᱡ ᱟᱡ ᱛᱮᱜᱮ ᱞᱟᱹᱭᱩᱜ ᱠᱟᱱᱟ, "ᱤᱧ ᱫᱚ ᱯᱟᱹᱨᱥᱤ ᱡᱤᱛᱠᱟᱹᱨᱤᱭᱟᱹ ᱠᱟᱹᱱᱟᱹᱧ᱾" ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱚᱞᱪᱤᱠᱤ ᱤᱫᱤ ᱠᱟᱛᱮ ᱢᱤᱫ ᱢᱟᱨᱟᱝ ᱠᱚᱱᱴᱨᱳᱵᱷᱟᱨᱥᱤ ᱧᱮᱞᱚᱜ ᱠᱟᱱᱟ, ᱡᱟᱦᱟᱸ ᱨᱮᱫᱚ ᱠᱤᱪᱷᱩ ᱜᱟᱱ ᱦᱚᱲ ᱠᱚ ᱚᱞᱪᱤᱠᱤ ᱠᱚ ᱵᱤᱨᱳᱫᱷᱮᱜᱼᱟ ᱟᱨ ᱚᱱᱟ ᱠᱚ ᱛᱟᱞᱟ ᱨᱮᱜᱮ ᱥᱟᱞᱠᱷᱟᱱ ᱢᱩᱨᱢᱩ ᱜᱚᱢᱠᱮᱭᱟᱜ ᱢᱤᱫ ᱵᱷᱤᱰᱤᱭᱳ ᱠᱞᱤᱯ ᱛᱟᱭ ᱫᱚᱢᱮ ᱡᱟᱹᱥᱛᱤ ᱵᱷᱟᱭᱨᱟᱞ ᱪᱟᱞᱟᱜ ᱠᱟᱱᱟ, ᱡᱟᱦᱟᱸ ᱨᱮᱫᱚ ᱥᱟᱞᱠᱷᱟᱱ ᱢᱩᱨᱢᱩ ᱜᱚᱢᱠᱮ ᱢᱮᱱ ᱮᱫᱟᱭ ᱡᱮ ᱥᱟᱱᱛᱟᱲ ᱵᱷᱟᱥᱟ ᱵᱟᱧᱪᱟᱣ ᱫᱚᱦᱚ ᱞᱟᱹᱜᱤᱫ ᱛᱮ ᱞᱟᱹᱠᱛᱤ ᱵᱟᱝ ᱠᱟᱱᱟ ᱡᱮ ᱚᱞᱪᱤᱠᱤ ᱛᱮᱜᱮ ᱚᱞ ᱦᱩᱭᱩᱜᱼᱟ ᱢᱮᱱᱛᱮ, ᱚᱞᱪᱤᱠᱤ ᱞᱤᱯᱤ ᱛᱮᱜᱮ ᱥᱮ ᱚᱞᱪᱤᱠᱤ ᱥᱠᱨᱤᱯᱴ ᱛᱮᱜᱮ ᱚᱞ ᱦᱩᱭᱩᱜᱼᱟ ᱢᱮᱱᱛᱮ ᱞᱟᱹᱠᱛᱤ ᱵᱟᱝ ᱠᱟᱱᱟ᱾ ᱟᱵᱚ ᱡᱟᱦᱟᱱᱟᱜ ᱞᱤᱯᱤ ᱛᱮᱜᱮ ᱵᱚᱱ ᱚᱞ ᱫᱟᱲᱮᱭᱟᱜᱼᱟ, ᱚᱱᱟ ᱦᱩᱭ ᱫᱟᱲᱮᱭᱟᱜᱼᱟ ᱫᱮᱵᱽᱱᱟᱜᱚᱨᱤ, ᱦᱩᱭ ᱫᱟᱲᱮᱭᱟᱜᱼᱟ ᱦᱤᱱᱫᱤ ᱛᱮ ᱥᱮ ᱵᱮᱝᱜᱚᱞᱤ ᱛᱮ, ᱩᱲᱤᱭᱟ ᱛᱮ, ᱡᱟᱦᱟᱸ ᱞᱮᱠᱟᱱᱟᱜ ᱞᱤᱯᱤ ᱛᱮᱜᱮ ᱵᱚᱱ ᱚᱞ ᱫᱟᱲᱮᱭᱟᱜᱼᱟ, ᱤᱱᱟᱹ ᱠᱷᱟᱱ ᱜᱮ ᱟᱵᱚᱱᱟᱜ ᱚᱞᱪᱤᱠᱤ ᱵᱟᱧᱪᱟᱣ ᱛᱟᱦᱮᱱ ᱛᱟᱵᱚᱱᱟ, ᱱᱚᱝᱠᱟᱱᱟᱜ ᱠᱟᱛᱷᱟᱭ ᱢᱮᱱ ᱮᱫᱟ᱾ ᱥᱟᱞᱠᱷᱟᱱ ᱢᱩᱨᱢᱩ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱱᱤᱛ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ ᱵᱷᱚᱵᱮᱱᱫᱨᱚ ᱜᱚᱢᱠᱮ, ᱚᱱᱟ ᱥᱟᱶᱛᱮ ᱱᱤᱞᱚᱢᱚᱱᱤ ᱜᱚᱢᱠᱮ᱾ ᱮᱛᱚᱦᱚᱵ ᱨᱤᱧ ᱥᱮᱱᱚᱜᱼᱟ, ᱵᱷᱚᱵᱮᱱᱫᱨᱚ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱮᱠᱟᱞ, ᱵᱷᱚᱵᱮᱱᱫᱨᱚ ᱜᱚᱢᱠᱮ, ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱚᱞᱪᱤᱠᱤ ᱠᱚᱱᱴᱨᱳᱵᱷᱟᱨᱥᱤ ᱪᱟᱞᱟᱜ ᱠᱟᱱᱟ, ᱟᱨ ᱱᱚᱣᱟ ᱛᱟᱞᱟ ᱨᱮᱜᱮ ᱥᱟᱞᱠᱷᱟᱱ ᱢᱩᱨᱢᱩ ᱜᱚᱢᱠᱮ ᱢᱤᱫᱴᱮᱱ ᱵᱷᱤᱰᱤᱭᱳ ᱛᱟᱭ ᱵᱷᱟᱭᱨᱟᱞᱚᱜ ᱠᱟᱱᱟ᱾ ᱡᱟᱦᱟᱸ ᱞᱮᱠᱟ ᱛᱮᱵᱚᱱ ᱵᱟᱲᱟᱭ ᱜᱮᱭᱟ, ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ ᱦᱚᱸᱵᱚᱱ ᱢᱮᱛᱟᱭ ᱠᱟᱱᱟ᱾ ᱮᱱᱠᱷᱟᱱ ᱯᱟᱹᱨᱥᱤ ᱡᱤᱛᱠᱟᱹᱨᱤᱭᱟᱹ ᱡᱟᱦᱟᱸ ᱞᱮᱠᱟ ᱫᱚᱭ ᱢᱮᱢᱮᱱ ᱠᱟᱱᱟᱭ ᱡᱮ ᱟᱵᱚ ᱥᱟᱱᱛᱟᱲᱤ ᱯᱟᱹᱨᱥᱤ ᱨᱮᱱᱟᱜ ᱡᱟᱦᱟᱸ ᱚᱞᱪᱤᱠᱤ ᱢᱮᱱᱟᱜ ᱟᱠᱟᱫᱟ ᱥᱮ ᱥᱟᱱᱛᱟᱲᱤ ᱯᱟᱹᱨᱥᱤ ᱡᱤᱣᱤᱫ ᱫᱚᱦᱚᱭ ᱞᱟᱹᱜᱤᱫ ᱛᱮ ᱚᱞᱪᱤᱠᱤ ᱛᱮᱜᱮ ᱚᱞ ᱦᱩᱭᱩᱜ ᱛᱟᱵᱚᱱᱟ, ᱮᱢᱚᱱᱟᱜ ᱠᱳᱱᱳ ᱢᱟᱱᱮ ᱵᱟᱹᱪᱩᱜ ᱟᱠᱟᱫᱟ᱾ ᱡᱮ ᱠᱳᱱᱳ ᱞᱮᱝᱜᱩᱭᱮᱡᱽ ᱛᱮᱜᱮ ᱚᱞ ᱠᱟᱛᱮ ᱟᱵᱚ ᱥᱟᱱᱛᱟᱲᱤ ᱯᱟᱹᱨᱥᱤ ᱡᱤᱣᱤᱫ ᱵᱚᱱ ᱫᱚᱦᱚ ᱫᱟᱲᱮᱭᱟᱜᱼᱟ᱾ ᱮᱱᱠᱷᱟᱱ ᱪᱮᱫ ᱮᱢ ᱢᱮᱱᱟ? ᱥᱟᱱᱟᱢ ᱧᱮᱧᱮᱞᱤᱭᱟᱹ ᱠᱚ, ᱤᱧ ᱯᱟᱥᱴᱟ ᱥᱮᱫ ᱠᱷᱚᱱᱟᱜ ᱟᱛᱟᱝ ᱫᱟᱨᱟᱢ ᱡᱚᱦᱟᱨ᱾ ᱛᱚ ᱛᱮᱦᱮᱧᱟᱜ ᱫᱤᱱ ᱨᱮ ᱱᱟᱦᱟᱜ ᱡᱟᱦᱟᱸ ᱢᱤᱫᱴᱟᱝ ᱱᱚᱣᱟ ᱠᱚᱱᱴᱨᱳᱵᱷᱟᱨᱥᱤ ᱞᱮᱠᱟᱱᱟᱜ ᱟᱲᱟᱝ ᱚᱰᱚᱠᱚᱜ ᱠᱟᱱᱟ ᱪᱤᱠᱤ ᱪᱮᱛᱟᱱ ᱛᱮ, ᱟᱫᱚ ᱱᱚᱝᱠᱟᱱᱟᱜ ᱟᱲᱟᱝ ᱠᱚᱫᱚ ᱦᱩᱱᱟᱹᱝ ᱟᱨ ᱵᱟᱝᱠᱷᱟᱱ ᱱᱚᱝᱠᱟᱱᱟᱜ ᱵᱤᱵᱟᱫ ᱠᱚ, ᱠᱚᱱᱴᱨᱳᱵᱷᱟᱨᱥᱤ ᱠᱚᱫᱚ ᱦᱩᱱᱟᱹᱝ ᱵᱟᱝ ᱦᱩᱭᱩᱜ ᱫᱚᱨᱠᱟᱨ ᱠᱟᱱᱟ᱾ ᱪᱤᱠᱟᱹᱛᱮ ᱛᱮᱦᱮᱧ ᱡᱟᱦᱟᱸ ᱜᱮ ᱪᱷᱤᱴᱤᱭᱟᱹ ᱢᱤᱴᱤᱭᱟᱹ ᱦᱚᱲ, ᱚᱠᱚᱭ ᱵᱟᱝ ᱵᱩᱡᱷᱟᱹᱣ ᱥᱮᱴᱮᱨ ᱟᱠᱟᱫ ᱦᱚᱲ ᱠᱚ ᱵᱤᱨᱳᱫᱟ, ᱚᱱᱟ ᱫᱚ ᱥᱟᱡᱟᱵᱼᱟ᱾ ᱪᱤᱠᱟᱹᱛᱮ ᱜᱮᱭᱟᱱ ᱜᱮ ᱵᱟᱹᱱᱩᱜᱼᱟ, ᱚᱱᱟᱛᱮ ᱩᱱᱤ ᱦᱚᱲᱮ ᱨᱚᱲ ᱜᱚᱫ ᱠᱮᱜᱼᱟ᱾ ᱛᱚᱵᱮ ᱥᱟᱞᱠᱷᱟᱱ ᱢᱩᱨᱢᱩ ᱦᱚᱲ ᱞᱮᱠᱟᱱ ᱦᱚᱲ ᱱᱚᱝᱠᱟᱱᱟᱜ ᱠᱟᱛᱷᱟ ᱠᱚ ᱨᱚᱲᱮᱜᱼᱟ, ᱚᱱᱟ ᱫᱚ ᱥᱟᱡᱟᱵ ᱞᱮᱠᱟᱱ ᱠᱟᱛᱷᱟ ᱫᱚ ᱱᱟᱦᱟᱜ ᱵᱟᱝ ᱠᱟᱱᱟ᱾ ᱢᱟᱱᱮ ᱠᱟᱛᱷᱟ ᱫᱚ ᱱᱟᱦᱟᱜ ᱱᱚᱣᱟ ᱞᱤᱧ ᱨᱚᱲᱟ, ᱥᱟᱞᱠᱷᱟᱱ ᱢᱩᱨᱢᱩ ᱫᱚ ᱟᱡ ᱟᱡ ᱛᱮᱜᱮ ᱞᱟᱹᱭᱩᱜ ᱠᱟᱱᱟ, "ᱤᱧ ᱫᱚ ᱯᱟᱹᱨᱥᱤ ᱡᱤᱛᱠᱟᱹᱨᱤᱭᱟᱹ ᱠᱟᱹᱱᱟᱹᱧ᱾" ᱟᱫᱚ ᱚᱱᱟ ᱯᱟᱹᱨᱥᱤ ᱟᱨ ᱪᱤᱠᱤ ᱫᱚᱠᱤᱱ ᱥᱩᱯᱩᱨ ᱥᱩᱯᱩᱨ ᱜᱮᱭᱟ, ᱚᱱᱟ ᱡᱤᱱᱤᱥ ᱯᱟᱞᱮ ᱥᱟᱞᱠᱷᱟᱱ ᱢᱩᱨᱢᱩ ᱫᱚ ᱵᱟᱭ ᱵᱟᱲᱟᱭᱟ᱾ ᱪᱮᱠᱟᱛᱮ ᱟᱹᱵᱤᱱᱟᱜ ᱯᱟᱹᱨᱥᱤ ᱡᱚᱠᱷᱚᱱ ᱵᱤᱱ ᱥᱟᱵ ᱨᱟᱠᱟᱵᱟ, ᱪᱮᱫ ᱛᱮ ᱵᱤᱱ ᱥᱟᱵ ᱨᱟᱠᱟᱵᱟ? ᱪᱤᱠᱤ ᱛᱮᱵᱤᱱ ᱥᱟᱵ ᱨᱟᱠᱟᱵᱟ᱾ ᱠᱷᱟᱱ ᱪᱤᱠᱤ ᱵᱮᱜᱚᱨ ᱯᱟᱹᱨᱥᱤ ᱫᱚ ᱵᱟᱭ ᱨᱟᱠᱟᱵᱟ᱾ ᱟᱫᱚ ᱱᱩᱠᱩ ᱢᱟ ᱵᱮᱨᱮᱞ ᱫᱟᱜ ᱵᱚᱸᱜᱟ ᱦᱚᱲ ᱠᱟᱱᱟ ᱪᱮᱠᱚ, ᱮᱱᱠᱷᱟᱱ ᱛᱟᱠᱚ ᱜᱟᱱᱚᱜ ᱜᱮᱭᱟ ᱱᱩᱠᱩ ᱫᱚ᱾ ᱱᱩᱠᱩ ᱢᱟ ᱥᱮᱸᱜᱮᱞ ᱵᱟᱞᱟ ᱠᱟᱱᱟ ᱠᱚ᱾ ᱵᱷᱚᱵᱮᱱᱫᱨᱚ ᱜᱚᱢᱠᱮ, ᱮᱠᱮᱵᱟᱨᱮ᱾ ᱟᱨ ᱱᱟᱥᱮᱱᱟᱜ ᱤᱧ ᱠᱞᱤᱭᱟᱨ ᱜᱚᱫ ᱟᱢ ᱠᱟᱱᱟ, ᱵᱷᱚᱵᱮᱱᱫᱨᱚ ᱜᱚᱢᱠᱮ᱾ ᱥᱟᱞᱠᱷᱟᱱ ᱢᱩᱨᱢᱩ ᱜᱚᱢᱠᱮ ᱡᱟᱦᱟᱸᱭ ᱢᱮᱱ ᱮᱫᱟᱭ, ᱟᱹᱰᱤ ᱜᱟᱱ ᱱᱚᱝᱠᱟᱱᱟᱜ ᱵᱷᱟᱥᱟ ᱢᱮᱱᱟᱜ ᱟᱠᱟᱫᱟ ᱡᱟᱦᱟᱸ ᱨᱮᱭᱟᱜ ᱫᱚ ᱪᱤᱠᱤ ᱵᱟᱹᱪᱩᱜ ᱟᱠᱟᱫᱟ, ᱡᱟᱦᱟᱸ ᱞᱮᱠᱟ ᱫᱚ ᱩᱫᱟᱦᱚᱨᱚᱱ ᱮ ᱮᱢ ᱮᱫᱟᱭ, ᱱᱚᱰᱮ ᱤᱝᱞᱤᱥ ᱢᱮᱱᱟᱜ ᱟᱠᱟᱫᱟ, ᱡᱟᱦᱟᱸ ᱫᱚ ᱤᱝᱞᱤᱥ ᱟᱜ ᱱᱤᱡᱚᱥᱥᱚ ᱟᱡᱟᱜ ᱪᱤᱠᱤ ᱵᱟᱹᱪᱩᱜ ᱟᱠᱟᱫ ᱛᱟᱭᱟ, ᱩᱱᱤ ᱨᱳᱢᱟᱱ ᱛᱮ ᱚᱞ ᱮᱫᱟᱭ᱾ ᱱᱚᱜᱼᱚᱭ ᱱᱚᱣᱟ ᱩᱫᱟᱦᱚᱨᱚᱱ ᱮᱢ ᱠᱟᱱᱟ᱾ ᱵᱟᱝᱟ, ᱚᱱᱟ ᱡᱟᱦᱟᱸᱭ ᱩᱫᱟᱦᱚᱨᱚᱱ ᱫᱚ ᱟᱹᱰᱤ ᱜᱟᱱ ᱵᱤᱱ ᱮᱢ ᱫᱟᱲᱮᱭᱟᱜᱼᱟ, ᱢᱚᱱᱮ ᱨᱮᱫᱚ ᱪᱮᱫ ᱦᱚᱸ ᱤᱭᱟᱹ ᱫᱚ ᱵᱟᱹᱱᱩᱜ ᱟᱹᱱᱤᱡ᱾ ᱪᱤᱠᱟᱹᱛᱮ ᱱᱤᱡᱮ ᱵᱟᱧᱪᱟᱜ ᱠᱷᱟᱹᱛᱤᱨ ᱫᱚ ᱦᱚᱲ ᱵᱤᱱ ᱩᱫᱩᱜ ᱠᱚᱣᱟ, ᱩᱱᱠᱩ ᱠᱚᱠᱚ ᱱᱚᱝᱠᱟᱱᱟ, ᱱᱟᱹᱠᱩ ᱠᱚᱠᱚ ᱱᱚᱝᱠᱟᱱᱟ, ᱤᱧᱤᱧ ᱱᱚᱝᱠᱟᱭᱮᱱ ᱠᱷᱟᱱ ᱪᱮᱫ ᱪᱤᱠᱟᱹᱭᱮᱱᱟ, ᱚᱱᱠᱟᱱᱟᱜ ᱪᱮᱫ ᱠᱟᱛᱷᱟ ᱢᱟ᱾ ᱟᱫᱚ ᱡᱟᱦᱟᱸᱭᱟᱜ ᱱᱤᱡᱚᱥᱥᱚ ᱡᱚᱛᱚᱣᱟᱜ ᱢᱮᱱᱟᱜᱼᱟ, ᱩᱱᱤ ᱦᱚᱲᱟᱜ ᱮ ᱩᱫᱩᱜᱟ? ᱡᱟᱦᱟᱸᱭ ᱦᱚᱲᱟᱜ ᱱᱤᱡᱮᱨᱟᱜ ᱜᱮ ᱡᱚᱛᱚᱣᱟᱜ ᱢᱮᱱᱟᱜᱼᱟ, ᱩᱱᱤ ᱦᱚᱲᱟᱜ ᱚᱲᱟᱜ ᱮ ᱫᱮᱠᱷᱟᱣᱟ, ᱱᱚᱣᱟ ᱫᱚ ᱟᱞᱮᱭᱟᱜ ᱚᱲᱟᱜ ᱠᱟᱱᱟ, ᱦᱟᱱᱟ ᱠᱚᱫᱚ ᱟᱞᱮᱭᱟᱜ ᱚᱲᱟᱜ ᱠᱟᱱᱟ, ᱚᱱᱠᱟ ᱢᱟ ᱵᱟᱭ ᱫᱮᱠᱷᱟᱣᱟ ᱪᱮ᱾ ᱟᱫᱚ ᱚᱱᱟ ᱞᱮᱠᱟᱱ ᱠᱟᱛᱷᱟ ᱠᱟᱱᱟ, ᱱᱩᱭ ᱡᱟᱦᱟᱸᱭ ᱥᱟᱞᱠᱷᱟᱱ ᱢᱩᱨᱢᱩᱣᱟᱜ ᱠᱟᱛᱷᱟ, ᱱᱩᱭ ᱫᱚ ᱵᱤᱵᱟᱫ ᱨᱮᱫᱚ ᱵᱟᱭ, ᱢᱟᱱᱮ ᱟᱡ ᱫᱚ ᱵᱤᱵᱟᱫ ᱨᱮᱫᱚ ᱵᱟᱭ ᱪᱷᱟᱸᱫᱟᱜ ᱠᱟᱱᱟ, ᱦᱚᱲᱮ ᱪᱷᱟᱸᱫᱟᱭᱮᱫ ᱠᱚᱣᱟ᱾ ᱪᱤᱠᱟᱹᱛᱮ ᱟᱡ ᱡᱟᱦᱟᱸ ᱡᱤᱛᱠᱟᱹᱨᱤᱭᱟᱹᱭ ᱞᱟᱹᱭᱩᱜ ᱠᱟᱱᱟ, ᱥᱟᱹᱨᱤᱛᱮ ᱡᱤᱛᱠᱟᱹᱨᱤᱭᱟᱹ ᱠᱟᱱᱟᱭ, ᱚᱱᱟ ᱢᱟ ᱤᱧ ᱢᱟ ᱵᱟᱹᱧ ᱰᱟᱣᱩᱴᱚᱜ ᱠᱟᱱᱟ᱾ ᱱᱩᱱᱟᱹᱜ ᱢᱟᱨᱟᱝ ᱵᱩᱫᱽᱫᱷᱤᱢᱟᱱ ᱦᱚᱲ ᱦᱩᱱᱟᱹᱝ ᱟᱨ ᱠᱟᱹᱴᱤᱡ ᱪᱮᱦᱨᱟ ᱦᱩᱱᱟᱹᱝ, ᱢᱟᱱᱮ ᱥᱟᱢᱴᱟᱣ ᱥᱟᱺᱦᱤᱡ ᱨᱚᱲ ᱠᱟᱛᱷᱟ᱾ ᱱᱩᱭ ᱢᱟ ᱟᱡ ᱜᱮ ᱵᱤᱵᱟᱫ ᱨᱮ ᱧᱩᱨᱩᱜ ᱠᱟᱱᱟᱭ᱾ ᱪᱮᱫ ᱞᱮᱠᱟ ᱵᱤᱵᱟᱫ ᱨᱮ ᱧᱩᱨᱩᱜ ᱠᱟᱱᱟᱭ? ᱱᱩᱭ ᱱᱤᱛᱚᱜ ᱮ ᱨᱚᱨᱚᱲ ᱠᱟᱱᱟ ᱡᱮ ᱵᱟᱝᱟ ᱚᱞ ᱪᱤᱠᱤ ᱵᱟᱝ ᱠᱟᱛᱮ ᱨᱮᱦᱚᱸ ᱨᱳᱢᱟᱱ ᱛᱮ, ᱫᱮᱵᱽᱱᱟᱜᱽᱨᱤ ᱛᱮ, ᱡᱟᱦᱟᱸᱭ ᱜᱮ ᱡᱟᱦᱟᱱᱟᱜ ᱛᱮᱜᱮ ᱚᱞ ᱠᱮᱫ ᱮ, ᱟᱵᱚ ᱫᱚ ᱥᱟᱱᱛᱟᱲ ᱟᱲᱟᱝ ᱛᱮᱫ ᱵᱟᱧᱪᱟᱣ ᱛᱟᱦᱮᱱ ᱢᱟ᱾ ᱟᱫᱚ ᱥᱟᱞᱠᱷᱟᱱ ᱱᱚᱣᱟ ᱵᱷᱤᱰᱤᱭᱳ ᱛᱤᱧ ᱠᱩᱞᱤᱭᱮᱭᱟ, ᱫᱟᱹᱞ ᱡᱩᱫᱤᱢ ᱚᱞᱟ, ᱟᱫᱚ ᱨᱳᱢᱟᱱ ᱛᱮᱫᱚᱢ ᱚᱞ ᱫᱟᱲᱮᱭᱟᱜᱼᱟ ᱫᱟᱹᱞ ᱫᱚ? ᱪᱮ ᱫᱮᱵᱽᱱᱟᱜᱽᱨᱤ ᱛᱮ ᱫᱟᱹᱞ ᱮᱢ ᱚᱞ ᱫᱟᱲᱮᱭᱟᱜᱼᱟ? ᱠᱷᱟᱱ ᱟᱢᱟᱜ ᱯᱟᱹᱨᱥᱤ ᱛᱟᱢ ᱵᱟᱧᱪᱟᱜ ᱠᱟᱱᱛᱮ ᱯᱟᱹᱲᱮᱢ ᱚᱞ ᱫᱟᱲᱮᱭᱟᱜᱼᱟ ᱨᱳᱢᱟᱱ ᱛᱮ? ᱯᱟᱹᱲᱮᱢ ᱚᱞ ᱫᱟᱲᱮᱭᱟᱜᱼᱟ ᱫᱮᱵᱽᱱᱟᱜᱽᱨᱤ ᱛᱮ? ᱚᱱᱟ ᱞᱮᱠᱟᱱ ᱠᱟᱛᱷᱟ ᱜᱮ ᱱᱩᱭ ᱡᱟᱦᱟᱸ ᱱᱟᱦᱟᱜ ᱢᱤᱫᱴᱟᱝ ᱱᱚᱣᱟ ᱯᱟᱹᱨᱥᱤ ᱟᱨ ᱪᱤᱠᱤ ᱱᱟᱦᱟᱜ ᱮ ᱵᱷᱮᱜᱟᱨᱮᱫ ᱠᱤᱱᱟ᱾ ᱮᱱᱠᱷᱟᱱ ᱱᱚᱜᱼᱚ ᱱᱚᱝᱠᱟ ᱜᱮ ᱦᱟᱺᱰᱤ ᱠᱷᱚᱱᱟᱜ ᱵᱮᱨᱮᱞ ᱫᱟᱜ ᱮ ᱵᱷᱮᱜᱟᱨ ᱠᱮᱜᱼᱟ ᱪᱮ? ᱮᱱᱠᱷᱟᱱ ᱟᱡ ᱞᱟᱹᱜᱤᱫ ᱫᱚ ᱜᱟᱱᱚᱜ ᱜᱮᱭᱟ᱾ ᱟᱢ ᱫᱚ ᱨᱳᱢᱟᱱ ᱛᱮ ᱚᱞᱚᱜ ᱢᱮᱥᱮ, ᱚᱠᱚᱭ ᱢᱟᱱᱟᱭᱮᱫ ᱢᱮᱭᱟᱭ ᱵᱷᱟᱹᱭ ᱟᱢ ᱫᱚ? ᱦᱮᱸ? ᱟᱢ ᱨᱳᱢᱟᱱ ᱛᱮ ᱚᱞᱚᱜ ᱢᱮ, ᱪᱮ ᱫᱮᱵᱽᱱᱟᱜᱽᱨᱤ ᱛᱮᱢ ᱚᱞᱚᱜ ᱠᱟᱱᱟ, ᱪᱮ ᱞᱟᱴᱤᱱ ᱪᱮᱫ ᱛᱮᱢ ᱚᱞᱚᱜ ᱠᱟᱱᱟ, ᱚᱠᱚᱭ ᱢᱟᱱᱟᱭᱮᱫ ᱢᱮᱭᱟ? ᱠᱚᱢ ᱥᱮ ᱠᱚᱢ ᱟᱢ ᱚᱸᱰᱮ ᱜᱟᱛᱮᱢ ᱧᱟᱢ ᱠᱟᱱᱟ, ᱡᱟᱦᱟᱸ ᱞᱮᱠᱟ ᱥᱮᱸᱜᱮᱞ ᱵᱟᱞᱟ ᱠᱚ ᱜᱟᱛᱮ ᱠᱚ ᱧᱟᱢ ᱠᱟᱱᱟ, ᱪᱮᱫ ᱜᱟᱛᱮ ᱠᱚ ᱧᱟᱢ ᱠᱟᱱᱟ? ᱟᱡ ᱡᱟᱦᱟᱸ ᱞᱮᱠᱟ ᱠᱚ ᱮᱠ ᱜᱷᱩᱨᱤᱭᱟᱹ ᱠᱮᱫᱮᱭᱟ, ᱟᱡ ᱦᱚᱸ ᱮᱠ ᱜᱷᱩᱨᱤᱭᱟᱹ ᱦᱚᱲᱮ ᱯᱟᱱᱛᱮ ᱵᱟᱲᱟ ᱠᱮᱫ ᱠᱚᱣᱟ᱾ ᱚᱱᱠᱟᱜᱮ ᱱᱤᱛᱚᱜ ᱦᱚᱸ ᱱᱚᱰᱮ ᱟᱨᱦᱚᱸᱭ ᱡᱳᱡᱚᱱᱟ ᱟᱠᱟᱜᱼᱟ, ᱯᱟᱹᱨᱥᱤ ᱡᱤᱛᱠᱟᱹᱨᱤᱭᱟᱹᱭ ᱞᱟᱹᱭᱚᱜ ᱠᱟᱱᱟ᱾ ᱟᱨᱮ ᱵᱷᱟᱹᱭ, ᱯᱟᱹᱨᱥᱤ ᱟᱨ ᱪᱤᱠᱤ ᱫᱚᱠᱤᱱ ᱥᱩᱯᱩᱨ ᱥᱩᱯᱩᱨ ᱜᱮᱭᱟ, ᱵᱟᱹᱠᱤᱱ ᱵᱷᱮᱜᱟᱨ ᱫᱟᱲᱮᱭᱟᱜᱼᱟ, ᱚᱱᱟ ᱵᱟᱭ ᱴᱷᱤᱠᱟᱹ ᱫᱟᱲᱮᱭᱟᱜ ᱠᱟᱱᱟ᱾ ᱚᱱᱟᱛᱮ ᱥᱟᱞᱠᱷᱟᱱ ᱢᱩᱨᱢᱩ ᱴᱷᱤᱠ ᱜᱮᱭᱟ, ᱟᱢ ᱡᱟᱦᱟᱸᱢ ᱢᱮᱱᱟ ᱟᱢᱟᱜ ᱠᱟᱹᱢᱤ ᱢᱮ, ᱟᱢ ᱪᱮᱫ ᱛᱮᱢ ᱚᱞᱚᱜ ᱠᱟᱱᱟ, ᱪᱮᱫ ᱛᱮ ᱵᱟᱢ ᱚᱞᱚᱜ ᱠᱟᱱᱟ, ᱚᱱᱟ ᱵᱤᱵᱟᱫ ᱨᱮ ᱟᱞᱮ ᱧᱩᱨᱩᱜ ᱨᱮᱭᱟᱜ ᱵᱟᱹᱱᱩᱜ ᱟᱹᱱᱤᱡ᱾ ᱚᱞᱚᱜᱼᱟ ᱪᱮᱢ ᱵᱟᱢ ᱚᱞᱚᱜᱼᱟ, ᱚᱱᱟ ᱵᱤᱵᱟᱫ ᱨᱮᱦᱚᱸ ᱧᱩᱨᱩᱜ ᱨᱮᱭᱟᱜ ᱵᱟᱹᱱᱩᱜ ᱟᱹᱱᱤᱡ᱾ ᱛᱚᱵᱮ ᱠᱷᱟᱱ ᱢᱤᱫᱴᱟᱝ ᱠᱟᱛᱷᱟ ᱱᱚᱰᱮᱧ ᱢᱮᱱᱟ, ᱪᱤᱠᱤ ᱟᱨ ᱯᱟᱹᱨᱥᱤ ᱫᱚ ᱵᱟᱢ ᱵᱷᱮᱜᱟᱨ ᱫᱟᱲᱮᱭᱟᱜᱼᱟ᱾ ᱪᱮᱠᱟᱛᱮ? ᱦᱚᱞᱟ ᱢᱟᱦᱱᱫᱮᱨ ᱜᱮᱵᱚᱱ ᱧᱮᱞ ᱠᱮᱜᱼᱟ, ᱰᱩᱢᱠᱟᱹ ᱠᱚ ᱚᱞ ᱟᱠᱟᱜᱼᱟ ᱪᱮ ᱨᱮᱞ ᱴᱮᱥᱚᱱ ᱨᱮ, ᱟᱫᱚ ᱞᱟᱛᱟᱨ ᱨᱮ ᱩᱱᱤ ᱠᱚᱨᱮ ᱟᱠᱟᱨ ᱟᱠᱟᱫᱮ ᱠᱚ, ᱢᱩᱪᱟᱹᱫ ᱨᱮ ᱞᱟᱛᱟᱨ ᱠᱚ ᱴᱤᱰᱟᱹᱜ ᱟᱠᱟᱫᱮ, ᱚᱠᱟ ᱨᱮᱠᱚ ᱧᱟᱢ ᱠᱮᱫᱮᱭᱟ? ᱫᱮᱵᱽᱱᱟᱜᱽᱨᱤ ᱨᱮ ᱚᱱᱟ ᱴᱤᱰᱟᱹᱜ ᱪᱤᱱᱦᱟᱹ ᱢᱮᱱᱟᱜᱼᱟ? ᱢᱟᱥᱮ ᱰᱩᱢᱠᱟᱹ ᱚᱞ ᱢᱮ᱾ ᱚᱱᱟ ᱠᱷᱟᱹᱛᱤᱨ ᱛᱮ ᱦᱟᱸᱰᱮ ᱱᱟᱰᱮᱱᱟᱜ ᱠᱚᱯᱤ ᱠᱟᱛᱮ ᱟᱞᱚᱢ ᱥᱮᱬᱟ ᱦᱚᱲᱚᱜᱼᱟ᱾ ᱥᱮᱬᱟ ᱦᱚᱲᱚᱜ ᱠᱷᱟᱱ ᱫᱚᱢ ᱛᱟᱞᱟᱝ ᱦᱚᱲ ᱠᱚ ᱥᱟᱥᱟᱵ ᱜᱮᱭᱟ, ᱪᱮᱠᱟᱛᱮ ᱟᱢ ᱠᱷᱚᱱ ᱦᱚᱸ ᱟᱨᱦᱚᱸ ᱚᱠᱚᱭ ᱠᱚᱪᱚ ᱢᱮᱱᱟᱜ ᱟᱠᱟᱫ ᱠᱚᱜᱮᱭᱟ᱾ ᱟᱨ ᱢᱤᱫᱴᱟᱝ ᱠᱟᱛᱷᱟ, ᱱᱩᱭ ᱢᱟ ᱜᱩᱨᱩ ᱜᱚᱢᱠᱮ ᱪᱮᱫ ᱠᱟᱛᱷᱟᱭ ᱨᱚᱲ, ᱟᱹᱫᱤᱵᱟᱹᱥᱤ ᱠᱟᱛᱷᱟᱭ ᱨᱚᱲ ᱟᱠᱟᱫ ᱪᱮ? ᱟᱫᱚ ᱥᱟᱞᱠᱷᱟᱱ ᱫᱚ ᱟᱹᱫᱤᱵᱟᱹᱥᱤ ᱠᱟᱱᱛᱮ, ᱥᱟᱞᱠᱷᱟᱱ ᱩᱯᱨᱩᱢᱮ ᱫᱮᱠᱷᱟᱣ ᱢᱟ ᱥᱮᱧ ᱟᱹᱫᱤᱵᱟᱹᱥᱤ ᱠᱟᱱᱟ ᱢᱮᱱᱛᱮ᱾ ᱥᱟᱞᱠᱷᱟᱱ ᱟᱹᱫᱤᱵᱟᱹᱥᱤ ᱠᱟᱱᱟ? ST ᱨᱮᱭᱟᱜ ᱥᱟᱨᱴᱤᱯᱷᱤᱠᱮᱴ ᱮᱢ ᱦᱟᱹᱵᱩᱫ ᱟᱠᱟᱫ ᱛᱮᱢ ᱞᱟᱹᱭᱩᱜ ᱠᱟᱱᱟ ᱤᱧ ᱫᱩᱧ ᱟᱹᱫᱤᱵᱟᱹᱥᱤ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ, ST ᱥᱮᱸᱜᱮᱞ ᱚᱵᱷᱤᱡᱟᱱ ᱚᱞ ᱞᱮᱯᱲᱟᱭ ᱢᱮ᱾ ᱱᱚᱣᱟ ᱟᱹᱫᱤᱵᱟᱹᱥᱤᱭᱟᱜ ᱠᱟᱛᱷᱟ ᱠᱚ ᱟᱞᱚᱢ ᱨᱚᱲ ᱞᱟᱯᱲᱟ᱾ ᱟᱹᱫᱤᱵᱟᱹᱥᱤᱭᱟᱜ ᱠᱟᱛᱷᱟᱢ ᱨᱚᱲᱮᱜᱼᱟ, ᱟᱹᱫᱤᱵᱟᱹᱥᱤ ᱟᱲᱟᱝ, ᱥᱟᱱᱛᱟᱲ ᱟᱹᱫᱤᱵᱟᱹᱥᱤ ᱠᱚ ᱟᱲᱟᱝ ᱡᱚᱠᱷᱚᱱ ᱥᱟᱵ ᱨᱟᱠᱟᱵᱚᱜ ᱠᱟᱱᱟ, ᱡᱟᱦᱟᱸ ᱚᱱᱟᱢ ᱵᱤᱨᱳᱫᱷᱮᱜᱼᱟ, ᱡᱟᱦᱟᱸᱭ ᱡᱟᱦᱟᱱᱟᱜ ᱛᱮᱜᱮ ᱚᱞ ᱠᱮᱫ ᱮ, ᱚᱱᱟ ᱨᱮᱜᱮ ᱛᱚ ᱡᱟᱹᱛᱤ ᱨᱮᱱ ᱵᱟᱝ ᱧᱟᱢ ᱡᱩᱴᱟᱹᱣᱟᱫ ᱢᱮᱛᱮ ᱮᱴᱟᱜ ᱦᱚᱲᱤᱡ ᱮᱢ ᱠᱤᱢᱤᱱ ᱠᱮᱫᱮᱭᱟ᱾ ᱮᱨᱟ ᱦᱚᱸ ᱵᱟᱭ ᱡᱩᱴᱟᱹᱣᱟᱫ ᱢᱮᱭᱟ᱾ ᱱᱚᱜᱼᱚ ᱱᱚᱝᱠᱟᱱ ᱠᱚᱫᱚ ᱠᱚ ᱢᱮᱛᱟ ᱠᱚ ᱠᱟᱱᱟ ᱵᱤᱴᱞᱟᱹᱦᱟ ᱦᱚᱯᱚᱱ᱾ ᱚᱱᱟᱜᱮ ᱫᱤᱱᱜᱤᱧ ᱢᱮᱱᱟ, ᱥᱟᱞᱠᱷᱟᱱ ᱢᱟ ᱟᱹᱰᱤ ᱥᱟᱹᱠᱛᱤ ᱠᱟᱱᱟ, ᱢᱤᱫᱴᱟᱝ ᱜᱟᱱ ᱠᱮᱥ ᱵᱤᱰᱟᱹᱣᱟᱹᱧ ᱢᱟᱥᱮ ᱤᱧ᱾ ᱢᱟ, ᱫᱟᱲᱮᱭᱟᱜ ᱠᱷᱟᱱᱮ᱾ ᱟᱨ ᱟᱢ ᱛᱟᱠ ᱞᱟᱝ ᱧᱟᱢ ᱟᱠᱟᱫ ᱢᱮᱠᱷᱟᱱ ᱥᱟᱞᱠᱷᱟᱱ ᱞᱟᱝ ᱫᱷᱟᱲᱟᱯᱮᱫ ᱢᱮᱭᱟ᱾ ᱤᱧᱟᱹᱜ ᱫᱷᱟᱲᱟᱯ ᱠᱷᱚᱱ ᱫᱚ ᱵᱟᱢ ᱯᱩᱪᱩᱡᱚᱜᱼᱟ᱾ ᱚᱱᱟᱛᱮ ᱟᱢ ᱡᱟᱦᱟᱸ ᱜᱮ ᱟᱹᱰᱤ ᱜᱩᱱᱟᱹᱱ ᱢᱟᱱᱟᱱ ᱦᱚᱲ ᱠᱟᱱᱟᱢ, ᱟᱨᱦᱚᱸ ᱟᱹᱰᱤ ᱥᱩᱯᱩᱨ ᱥᱩᱯᱩᱨ ᱥᱟᱹᱜᱟᱹᱭ ᱦᱚᱲ ᱠᱟᱱᱟᱢ, ᱟᱢ ᱫᱚ ᱥᱩᱨ ᱨᱤᱱᱤᱡ ᱦᱚᱲ ᱠᱟᱱᱟᱢ᱾ ᱚᱱᱟᱛᱮ ᱱᱚᱝᱠᱟᱱ ᱵᱤᱵᱟᱫ ᱨᱮ ᱟᱞᱚᱢ ᱪᱷᱟᱸᱫᱟᱜᱼᱟ᱾ ᱱᱮᱛᱟᱜ ᱠᱟᱱᱟᱢ, ᱚᱠᱚᱭ ᱠᱚᱠᱚ ᱥᱟᱹᱨᱤ ᱟᱠᱟᱫ ᱢᱮᱭᱟ, ᱴᱷᱤᱠ ᱜᱮᱭᱟ, ᱠᱤᱱᱛᱩ ᱱᱚᱝᱠᱟᱢ ᱱᱮᱛᱟᱜ ᱠᱷᱟᱱ ᱫᱚ ᱚᱠᱚᱭ ᱜᱟᱱᱚᱜᱼᱟ? ᱱᱚᱝᱠᱟᱢ ᱢᱮᱱᱮᱜᱼᱟ, ᱦᱟᱥᱟ, ᱵᱷᱟᱥᱟ, ᱤᱡᱽᱡᱚᱛ, ᱟᱵᱟᱫᱤ, ᱪᱮᱫ ᱠᱚᱪᱚ ᱫᱩᱱᱤᱭᱟᱹ ᱨᱮᱱᱟᱜ ᱰᱟᱹᱱ, ᱵᱷᱩᱛ, ᱱᱟᱡᱚᱢ, ᱪᱤᱞᱤ ᱠᱚᱢ ᱧᱟᱢᱮᱫ ᱠᱚᱣᱟ᱾ ᱱᱤᱛᱚᱜ ᱮᱢ ᱧᱟᱢ ᱠᱮᱜᱼᱟ, ᱵᱟᱝ ᱨᱳᱢᱟᱱ ᱟᱨ ᱫᱮᱵᱽᱱᱟᱜᱽᱨᱤᱢ ᱧᱟᱢ ᱠᱮᱜᱼᱟ, ᱚᱞᱪᱤᱠᱤ ᱫᱚᱢ ᱟᱫ ᱠᱮᱜᱼᱟ᱾ ᱚᱱᱟᱛᱮ ᱟᱢ ᱡᱟᱦᱟᱸᱢ ᱠᱟᱹᱢᱤ ᱠᱟᱱᱟ, ᱠᱟᱹᱢᱤ ᱢᱮ, ᱚᱠᱚᱭ ᱦᱚᱸ ᱵᱟᱠᱚ ᱪᱮᱠᱟᱭᱮᱫ ᱢᱮᱭᱟ, ᱠᱤᱱᱛᱩ ᱥᱟᱶᱛᱟ ᱪᱮᱛᱟᱱ ᱨᱮ ᱱᱟᱥᱮᱱᱟᱜ ᱦᱚᱸ ᱟᱞᱚᱢ ᱜᱩᱲᱢᱟᱲ, ᱟᱞᱚᱢ ᱮᱦᱚᱵᱟ, ᱟᱞᱚᱢ ᱪᱷᱟᱸᱫᱟ ᱵᱤᱰᱟᱹᱣᱟ᱾ ᱡᱟᱦᱟᱸᱭ ᱡᱟᱦᱟᱸ ᱞᱮᱠᱟ ᱠᱚ ᱠᱟᱹᱢᱤ ᱠᱟᱱᱟ, ᱠᱟᱹᱢᱤ ᱦᱚᱪᱚ ᱟᱠᱚ ᱢᱮ, ᱟᱢ ᱦᱚᱸ ᱠᱟᱹᱢᱤ ᱢᱮ᱾ ᱚᱠᱚᱭ ᱠᱚ ᱵᱤᱨᱳᱫᱮᱫ ᱢᱮᱛᱮ ᱟᱢ? ᱵᱟᱠᱚ ᱵᱤᱨᱳᱫᱮᱫ ᱢᱮᱭᱟ ᱚᱠᱚᱭ ᱦᱚᱸ᱾ ᱚᱱᱟᱛᱮ ᱡᱟᱦᱟᱱᱟᱜ ᱮᱢ ᱪᱤᱠᱟᱹᱭᱟ, ᱪᱤᱠᱟᱹᱭ ᱢᱮ᱾ ᱚᱞᱪᱤᱠᱤ ᱠᱚ ᱪᱟᱹᱞᱩ ᱟᱠᱟᱫ, ᱪᱟᱹᱞᱩ ᱦᱚᱪᱚᱱᱚᱜ ᱠᱚ᱾ ᱟᱢ ᱦᱚᱸ ᱛᱚ ᱚᱞᱪᱤᱠᱤᱢ ᱪᱟᱹᱞᱩ ᱨᱮᱭᱟᱜ ᱮᱢ ᱪᱮᱥᱴᱟ ᱵᱤᱰᱟᱹᱣ ᱟᱠᱟᱫ ᱜᱮᱭᱟ᱾ ᱵᱟᱢ ᱫᱟᱲᱮᱭᱟᱜ ᱠᱟᱱ ᱠᱷᱟᱱᱮᱢ ᱢᱮᱱᱟ, ᱨᱳᱢᱟᱱ ᱛᱮᱦᱚᱸ ᱜᱟᱱᱚᱜ ᱜᱮᱭᱟ, ᱫᱮᱵᱽᱱᱟᱜᱽᱨᱤ ᱛᱮ ᱜᱟᱱᱚᱜ ᱜᱮᱭᱟ᱾ ᱚᱱᱟᱛᱮ ᱟᱢ ᱵᱤᱪᱟᱹᱨ ᱴᱷᱤᱠ ᱢᱮ, ᱡᱟᱦᱟᱱᱟᱜ ᱜᱮ ᱠᱚᱱᱥᱤᱰᱟᱨ ᱴᱷᱤᱠ ᱢᱮ᱾ ᱨᱟᱡᱽᱱᱤᱛᱤᱭᱮᱫ ᱠᱷᱟᱱ ᱫᱚ ᱨᱟᱡᱽᱱᱤᱛᱤ ᱢᱮ, ᱥᱚᱢᱟᱡᱽ ᱱᱤᱛᱤᱭᱮᱫ ᱠᱷᱟᱱ ᱥᱚᱢᱟᱡᱽ ᱱᱤᱛᱤ ᱢᱮ, ᱟᱨ ᱵᱟᱝᱠᱷᱟᱱ ᱫᱚᱢ ᱫᱟᱲᱮᱭᱟᱜ ᱠᱟᱱ ᱠᱷᱟᱱ ᱫᱚ ᱟᱢ ᱥᱮᱸᱜᱮᱞ ᱱᱤᱛᱤᱭᱮᱫ ᱠᱟᱱ ᱠᱷᱟᱱ ᱥᱮᱸᱜᱮᱞ ᱩᱛᱟᱹᱨᱚᱜ ᱢᱮ᱾ ᱫᱷᱚᱨᱚᱢᱮᱢ ᱧᱟᱢᱟ ᱢᱤᱫᱴᱟᱝ, ᱠᱟᱹᱢᱤᱭᱟᱢ ᱢᱤᱫᱴᱟᱝ, ᱚᱱᱠᱟ ᱫᱚ ᱵᱟᱭ ᱜᱟᱱᱚᱜᱼᱟ᱾ ᱫᱮᱵᱟᱥᱤᱥ ᱵᱟᱹᱵᱩ᱾ ᱮᱠᱟᱞ ᱵᱩᱡᱷᱟᱹᱣᱮᱱ ᱜᱮᱭᱟ ᱵᱷᱚᱵᱮᱱᱫᱨᱚ ᱜᱚᱝᱠᱮ᱾ ᱦᱤᱡᱩᱜ ᱟᱹᱧ ᱱᱤᱞᱚᱢᱚᱱᱤ ᱜᱚᱝᱠᱮ ᱴᱷᱮᱱ᱾ ᱠᱩᱠᱞᱤ ᱢᱟ ᱟᱹᱰᱤ ᱛᱮᱫ ᱜᱮ ᱨᱟᱠᱟᱵ ᱠᱟᱱᱟ, ᱡᱟᱦᱟᱸ ᱞᱮᱠᱟ ᱥᱟᱞᱠᱷᱟᱱ ᱢᱩᱨᱢᱩ ᱜᱚᱝᱠᱮ ᱟᱨ ᱢᱤᱫᱴᱮᱱ ᱠᱟᱛᱷᱟᱭ ᱨᱟᱠᱟᱵ ᱮᱫᱟ, ᱡᱟᱦᱟᱸ ᱞᱮᱠᱟᱛᱮ ᱞᱟᱹᱭ ᱮᱫᱟ ᱡᱷᱟᱲᱠᱷᱚᱸᱰ ᱨᱮ ᱯᱩᱭᱞᱩ ᱨᱟᱡᱽ ᱵᱷᱟᱥᱟ ᱥᱟᱱᱛᱟᱲᱤ ᱦᱩᱭᱩᱜ ᱫᱚᱨᱠᱟᱨ ᱠᱟᱱᱟ, ᱟᱨ ᱚᱱᱟ ᱡᱩᱫᱤ ᱥᱟᱱᱛᱟᱲᱤ ᱵᱚᱱ ᱠᱚᱨᱟᱣᱟ, ᱮᱱᱛᱮ ᱠᱷᱟᱱ ᱫᱚ ᱱᱚᱣᱟ ᱡᱟᱦᱟᱸ ᱪᱤᱠᱤ ᱨᱮᱱᱟᱜ ᱰᱤᱵᱮᱴ ᱪᱟᱞᱟᱜ ᱠᱟᱱᱟ ᱥᱮ ᱞᱤᱯᱤ ᱰᱤᱵᱮᱴ, ᱱᱚᱣᱟ ᱞᱤᱯᱤ ᱰᱤᱵᱮᱴ ᱫᱚᱨᱠᱟᱨ ᱵᱟᱝ ᱠᱟᱱᱟ᱾ ᱟᱵᱚ ᱛᱚᱵᱮᱱᱟᱜ ᱜᱮ ᱡᱷᱟᱲᱠᱷᱚᱸᱰ ᱨᱮ ᱯᱩᱭᱞᱩ ᱨᱟᱡᱽ ᱵᱷᱟᱥᱟ ᱥᱟᱱᱛᱟᱲᱤ ᱵᱚᱱ ᱵᱮᱱᱟᱣ ᱫᱟᱲᱮᱭᱟᱜᱼᱟ᱾ ᱪᱮᱫ ᱮᱢ ᱢᱮᱱᱟ? ᱫᱮᱵᱟᱥᱤᱥ ᱵᱟᱹᱵᱩ, ᱟᱹᱵᱤᱱᱟᱜ ᱪᱮᱱᱮᱞ ᱨᱮᱱ ᱡᱟᱦᱟᱸ ᱛᱤᱱᱟᱹᱜ ᱧᱮᱧᱮᱞ ᱠᱚ ᱴᱷᱮᱱ ᱟᱹᱞᱤᱧᱟᱜ ᱦᱩᱞ ᱡᱚᱦᱟᱨ᱾ ᱛᱮᱦᱮᱧ ᱡᱟᱦᱟᱸ ᱜᱮ ᱥᱟᱞᱠᱷᱟᱱᱟᱜ ᱠᱟᱛᱷᱟ ᱵᱤᱱ ᱟᱹᱜᱩ ᱠᱮᱜᱼᱟ, ᱥᱟᱞᱠᱷᱟᱱᱟᱜ ᱠᱟᱛᱷᱟ ᱰᱤᱵᱮᱴ ᱫᱚ ᱟᱹᱰᱤ ᱫᱷᱟᱣ ᱵᱤᱱ ᱰᱤᱵᱮᱴ ᱟᱠᱟᱫ, ᱟᱹᱰᱤ ᱫᱷᱟᱣ ᱵᱤᱱ ᱰᱤᱵᱮᱴ ᱦᱚᱪᱚ ᱟᱠᱟᱫ ᱞᱤᱧᱟ᱾ ᱢᱟᱱᱮ ᱧᱮᱧᱮᱞ ᱠᱚᱦᱚᱸ ᱠᱚ ᱟᱹᱲᱤᱥ ᱮᱫᱨᱮ ᱪᱟᱵᱟ ᱟᱠᱟᱱᱟ᱾ ᱛᱚᱵᱮ ᱛᱮᱦᱮᱧ ᱡᱟᱦᱟᱸ ᱠᱟᱛᱷᱟ ᱵᱚ ᱟᱹᱜᱩ ᱠᱮᱜᱼᱟ ᱡᱮ ᱱᱩᱭ ᱯᱟᱹᱨᱥᱤ ᱡᱤᱛᱠᱟᱹᱨᱤᱭᱟᱹ ᱟᱨ ᱮᱢᱟᱱ ᱮᱢᱟᱱ ᱱᱩᱭ ᱱᱩᱱᱟᱹᱜ ᱮ ᱥᱟᱨᱦᱟᱣ ᱞᱮᱜᱼᱟ ᱢᱮᱱᱛᱮ ᱜᱩᱨᱩ ᱜᱚᱢᱠᱮᱭᱟᱜ ᱠᱟᱛᱷᱟ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ, ᱡᱟᱦᱟᱸ ᱜᱮ ᱱᱤᱛᱚᱜ ᱵᱚ ᱵᱟᱰᱟᱭᱮᱜᱼᱟ᱾ ᱡᱟᱦᱟᱸ ᱛᱤᱱᱟᱹᱜ ᱜᱮ ᱱᱩᱭᱟᱜ ᱤᱫᱤ ᱠᱟᱛᱮ ᱨᱚᱲ ᱠᱮᱜᱼᱟᱭ, ᱞᱟᱸᱫ ᱠᱮᱜᱼᱟᱭ, ᱠᱟᱛᱷᱟ ᱠᱮᱜᱼᱟᱭ, ᱵᱟᱨᱛᱟ ᱠᱮᱜᱼᱟᱭ, ᱫᱤᱥᱚᱢ ᱦᱚᱲ ᱜᱚᱴᱟᱭ ᱟᱹᱠᱤᱨ ᱟᱹᱪᱩᱨ ᱠᱮᱫ ᱠᱚᱣᱟ, ᱱᱚᱣᱟ ᱠᱚᱫᱚ ᱡᱚᱛᱚ ᱫᱟᱞᱟᱞᱤ ᱵᱩᱫᱷᱤ ᱠᱟᱱᱟ᱾ ᱱᱩᱭ ᱠᱚᱫᱚ ᱵᱮᱥ ᱦᱚᱲ ᱫᱚ ᱵᱟᱝ ᱠᱟᱱᱟ, ᱵᱟᱹᱲᱤᱡ ᱦᱚᱲ᱾ ᱱᱤᱛᱚᱜ ᱫᱚ ᱱᱚᱣᱟ ᱡᱟᱹᱛᱤ ᱞᱟᱹᱜᱤᱫ ᱛᱮ ᱱᱩᱭ ᱫᱚ ᱮᱠᱟᱞ, ᱪᱟᱵᱟ ᱟᱠᱟᱱᱟ᱾ ᱱᱤᱞᱟᱹᱢᱚᱱᱤ ᱜᱚᱢᱠᱮ, ᱤᱧᱟᱹᱜ ᱡᱟᱦᱟᱸ ᱠᱩᱠᱞᱤ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ, ᱥᱟᱞᱠᱷᱟᱱ ᱢᱩᱨᱢᱩ ᱜᱚᱢᱠᱮ ᱢᱮᱢᱮᱱ ᱠᱟᱱᱟᱭ, ᱡᱟᱦᱟᱸ ᱫᱚᱭ ᱞᱟᱹᱭ ᱫᱟᱭ ᱡᱮ ᱡᱷᱟᱲᱠᱷᱚᱸᱰ ᱨᱮ ᱡᱩᱫᱤ ᱯᱩᱭᱞᱩ ᱨᱟᱡᱽ ᱵᱷᱟᱥᱟ ᱵᱚᱱ ᱛᱮᱭᱟᱨᱟ, ᱮᱱᱛᱮ ᱠᱷᱟᱱ ᱫᱚ ᱟᱵᱚ ᱡᱟᱦᱟᱸ ᱱᱚᱜᱼᱚ ᱱᱟ ᱵᱷᱟᱥᱟ ᱠᱟᱱ ᱛᱟᱵᱚᱱᱟ, ᱥᱟᱱᱛᱟᱲᱤ ᱵᱷᱟᱥᱟ, ᱚᱱᱟ ᱡᱟᱦᱟᱱᱟᱜ ᱪᱤᱠᱤ ᱛᱮᱜᱮ ᱵᱚᱱ ᱚᱞ ᱢᱟ᱾ ᱦᱳᱭᱛᱚ, ᱱᱚᱣᱟ ᱠᱟᱛᱷᱟ ᱜᱮ ᱱᱟᱦᱟᱜ ᱞᱤᱧ ᱢᱮᱱᱮᱫᱼᱟ᱾ ᱟᱵᱚ ᱛᱮ ᱛᱮᱦᱮᱧ ᱡᱟᱦᱟᱸ ᱠᱟᱱᱟ ᱨᱟᱡᱽ ᱵᱷᱟᱥᱟᱭ ᱢᱮᱱᱮᱫᱼᱟ, ᱱᱚᱛᱮ ᱫᱚ ᱱᱟᱦᱟᱜ ᱨᱟᱡᱽᱱᱤᱛᱤ ᱛᱩᱛᱩᱞ ᱠᱟᱱᱟᱭ᱾ ᱴᱷᱤᱠᱟᱹ, ᱟᱡᱟᱜ ᱢᱚᱱᱮ ᱫᱚ ᱛᱟᱭ ᱵᱟᱹᱱᱩᱜᱼᱟ ᱡᱮ ᱱᱚᱣᱟ ᱪᱤᱠᱤ ᱪᱮᱛᱟᱱ ᱨᱮᱫᱚ᱾ ᱪᱤᱠᱟᱹᱛᱮ ᱡᱟᱦᱟᱸᱭ ᱵᱤᱴᱞᱟᱹ ᱦᱟ, ᱚᱱᱟ ᱨᱮᱜᱮ ᱢᱮᱱ ᱠᱮᱜᱼᱟ, ᱵᱤᱴᱞᱟᱹ ᱦᱟ ᱦᱚᱲ ᱫᱚ ᱱᱚᱣᱟ ᱚᱞ ᱪᱤᱠᱤ ᱪᱮ ᱱᱚᱝᱠᱟᱱ ᱱᱤᱨᱲᱟᱹ ᱟᱨ ᱯᱚᱵᱤᱛᱨᱚ ᱱᱚᱣᱟ ᱵᱷᱟᱥᱟ ᱟᱨ ᱱᱚᱣᱟ ᱟᱲᱟᱝ ᱛᱮᱫᱚ ᱵᱟᱠᱚ ᱚᱞ ᱫᱟᱲᱮᱭᱟᱜᱼᱟ ᱪᱮ ᱵᱟᱠᱚ ᱠᱩᱥᱤ ᱫᱟᱲᱮᱭᱟᱜᱼᱟ᱾ ᱚᱱᱟ ᱠᱷᱟᱹᱛᱤᱨ ᱛᱮ ᱱᱩᱭ ᱡᱚᱠᱷᱚᱱ ᱦᱚᱲᱮ ᱟᱞᱟᱵᱮᱫ ᱠᱚᱣᱟ, ᱦᱚᱲ ᱵᱚᱠᱟᱭ ᱵᱮᱱᱟᱣᱮᱫ ᱠᱚᱣᱟ, ᱦᱚᱲᱮ ᱜᱩᱞᱢᱟᱞᱮᱫ ᱠᱚᱣᱟ, ᱫᱤᱥᱚᱢ ᱨᱮ ᱟᱵᱚᱱ ᱦᱚᱲ ᱠᱚ ᱪᱮᱛᱟᱱ ᱨᱮ ᱱᱮᱭᱟᱭ ᱠᱷᱟᱹᱯᱟᱹᱨᱤᱭᱟᱹ ᱥᱨᱤᱥᱴᱤᱭᱮᱜᱼᱟ, ᱱᱩᱭ ᱫᱚ ᱵᱮᱥ ᱦᱚᱲ ᱠᱟᱱᱛᱮ? ᱱᱩᱭ ᱫᱚ ᱪᱮᱛᱟᱱ ᱨᱮ ᱟᱞᱚᱵᱮᱫ ᱠᱚᱣᱟ, ᱪᱮᱛᱟᱱ ᱨᱮ ᱢᱮᱛᱟᱣ ᱠᱟᱱᱟ ᱨᱟᱡᱽ ᱵᱷᱟᱥᱟᱭᱟᱵᱚ, ᱟᱨ ᱱᱟᱛᱮ ᱫᱚ ᱦᱟᱱᱟ ᱱᱟᱣᱟᱭ ᱵᱷᱟᱥᱟᱭ ᱤᱭᱟᱹ, ᱦᱟᱱᱟ ᱱᱟᱣᱟ ᱵᱷᱟᱥᱟᱭ ᱥᱟᱢᱵᱟᱣᱮᱫᱼᱟ, ᱵᱟᱠᱷᱟᱱ ᱦᱟᱱᱟ ᱱᱟᱣᱟ ᱥᱠᱨᱤᱯᱴ ᱮ ᱥᱟᱢᱵᱟᱣᱮᱫᱼᱟ᱾ ᱟᱪᱪᱷᱟ, ᱱᱤᱱᱟᱹᱜ ᱮ ᱵᱟᱲᱟᱭᱟ ᱪᱮ ᱵᱟᱝᱟ ᱜᱩᱨᱩ ᱜᱚᱢᱠᱮᱭᱟᱜ ᱠᱟᱛᱷᱟ ᱡᱚᱠᱷᱚᱱ ᱱᱚᱣᱟ ᱜᱩᱨᱩ ᱜᱚᱢᱠᱮ ᱚᱰᱚᱠ ᱟᱠᱟᱫᱼᱟᱭ, ᱜᱩᱨᱩ ᱜᱚᱢᱠᱮ ᱪᱮᱫ ᱮ ᱢᱮᱱ ᱞᱮᱫ ᱛᱟᱦᱮᱸᱫ? ᱥᱮᱬᱟ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱟᱨ ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱡᱟᱦᱟᱸ ᱡᱟᱹᱛᱤ ᱨᱮᱭᱟᱜ ᱯᱟᱹᱨᱥᱤ ᱥᱮᱬᱟᱜ ᱞᱟᱹᱜᱤᱫ ᱠᱷᱟᱱ ᱚᱱᱟ ᱡᱟᱹᱛᱤ ᱨᱮᱭᱟᱜ ᱚᱞ ᱟᱹᱰᱤ ᱛᱮᱫ ᱞᱟᱹᱠᱛᱤ ᱠᱟᱱᱟ᱾ ᱚᱱᱟ ᱢᱮᱱᱛᱮ ᱜᱩᱨᱩ ᱜᱚᱢᱠᱮ ᱜᱤᱫᱽᱨᱟᱹ ᱠᱷᱚᱱᱮ ᱨᱟᱜ ᱞᱮᱜᱼᱟ ᱱᱚᱣᱟ ᱡᱟᱹᱛᱤ ᱟᱨ ᱥᱟᱶᱛᱟ ᱟᱨ ᱫᱷᱚᱨᱚᱢ ᱞᱟᱹᱜᱤᱫ ᱚᱞ ᱞᱟᱹᱜᱤᱫ᱾ ᱢᱮᱱᱠᱷᱟᱱ ᱚᱠᱛᱚ ᱥᱮᱴᱮᱨᱱᱟ, ᱟᱡ ᱚᱞᱮ ᱚᱰᱚᱠ ᱠᱮᱜᱼᱟ᱾ ᱪᱮᱫᱟᱜ ᱮ ᱚᱰᱚᱠ ᱠᱮᱜᱼᱟ? ᱱᱚᱣᱟ ᱨᱮᱭᱟᱜ ᱛᱤᱱᱟᱹᱜ ᱟᱜᱟᱢ, ᱛᱤᱱᱟᱹᱜ ᱱᱟᱜᱟᱢ ᱠᱟᱛᱷᱟ ᱢᱮᱱᱟᱜᱼᱟ, ᱛᱤᱱᱟᱹᱜ ᱠᱟᱛᱷᱟ ᱫᱤᱥᱚᱢ ᱦᱚᱲ ᱠᱚ ᱪᱟᱨᱪᱟ ᱟᱠᱟᱫ ᱠᱚ, ᱵᱤᱪᱟᱹᱨ ᱟᱠᱟᱫ ᱠᱚ᱾ ᱡᱚᱠᱷᱚᱱ ᱱᱚᱣᱟ ᱡᱟᱹᱛᱤ ᱨᱮᱱᱟᱝ, ᱱᱚᱣᱟ ᱚᱞ ᱨᱮᱱᱟᱝ ᱟᱨ ᱱᱚᱣᱟ ᱟᱲᱟᱝ ᱨᱮᱱᱟᱝ ᱫᱚ ᱮᱴᱟᱜ ᱫᱤᱥᱚᱢᱟᱜ ᱚᱠᱟ ᱚᱞ ᱛᱮᱦᱚᱸ ᱵᱟᱭ ᱧᱟᱢᱚᱜᱼᱟ ᱢᱮᱱᱛᱮ ᱛᱮᱦᱮᱧ ᱚᱞ ᱪᱤᱠᱤ ᱚᱞ ᱚᱰᱚᱠ ᱠᱮᱜᱼᱟ᱾ ᱱᱚᱣᱟ ᱫᱚ ᱤᱱᱠᱟᱹᱱ ᱟᱲᱟᱝ ᱪᱮ ᱤᱱᱠᱟᱹᱱᱟᱜ ᱫᱚ ᱵᱟᱝ ᱠᱟᱱᱟ, ᱱᱚᱣᱟ ᱫᱚ ᱫᱷᱚᱨᱢᱚ ᱨᱮᱱᱟᱜ ᱟᱲᱟᱝ ᱠᱟᱱᱟ, ᱵᱚᱸᱜᱟ ᱠᱚᱣᱟᱜ ᱟᱲᱟᱝ ᱠᱟᱱᱟ᱾ ᱚᱱᱟ ᱢᱮᱱᱛᱮ ᱛᱮᱦᱮᱧ ᱡᱟᱦᱟᱸ ᱞᱮᱠᱟ ᱫᱤᱥᱚᱢ ᱦᱚᱲ ᱴᱷᱮᱱᱮ ᱢᱮᱱᱮᱜᱼᱟ, ᱡᱷᱟᱲᱠᱷᱚᱸᱰ ᱨᱮᱫᱚ ᱟᱵᱚ ᱫᱚ ᱨᱟᱡᱽ ᱵᱷᱟᱥᱟᱭᱟᱵᱚ, ᱢᱮᱱᱠᱷᱟᱱ ᱡᱟᱦᱟᱱᱟᱜ ᱟᱲᱟᱝ, ᱡᱟᱦᱟᱱᱟᱜ ᱥᱠᱨᱤᱯᱴ ᱛᱮᱜᱮ ᱵᱚ ᱚᱞᱟ᱾ ᱱᱚᱣᱟ ᱫᱚ ᱢᱤᱪᱷᱟᱹ ᱜᱮᱭᱟ, ᱱᱚᱣᱟ ᱫᱚ ᱦᱩᱭᱩᱜ ᱠᱟᱱᱟ ᱦᱚᱲ ᱵᱚᱠᱟᱭ ᱵᱮᱱᱟᱣᱮᱫ ᱠᱚᱣᱟ, ᱱᱚᱣᱟ ᱫᱚ ᱨᱟᱡᱽᱱᱤᱛᱤᱭᱮᱫᱼᱟ᱾ ᱟᱫᱚ ᱱᱩᱭ ᱱᱚᱝᱠᱟᱱ ᱨᱟᱡᱽᱱᱤᱛᱤ ᱵᱤᱴᱞᱟᱹ ᱦᱚᱲ ᱡᱟᱦᱟᱸᱭ ᱟᱵᱚ ᱠᱚ ᱪᱮᱛᱟᱱ ᱨᱮ ᱵᱟᱹᱲᱤᱡᱮᱫ ᱵᱚᱱᱟᱭ, ᱱᱩᱭ ᱦᱚᱲ ᱥᱚᱠᱛᱚ ᱠᱚ ᱯᱟᱸᱡᱟᱭᱮ ᱠᱟᱱᱟ ᱟᱨ ᱱᱩᱭ ᱦᱚᱲ ᱥᱚᱠᱛᱚ ᱠᱚ ᱠᱩᱥᱤᱭᱟᱭ ᱠᱟᱱᱟ᱾ ᱱᱚᱝᱠᱟᱱ ᱡᱚᱛᱚ ᱦᱚᱲ ᱵᱚ ᱵᱤᱴᱞᱟᱹ ᱪᱟᱵᱟ ᱟᱠᱟᱱᱟ᱾ ᱚᱠᱚᱭ ᱱᱩᱭᱟᱜ ᱠᱟᱛᱷᱟᱭ ᱢᱮᱱᱮᱫ ᱛᱮ? ᱱᱤᱞᱟᱹᱢᱚᱱᱤ ᱜᱚᱢᱠᱮ, ᱡᱟᱦᱟᱸ ᱞᱮᱠᱟ ᱥᱟᱞᱠᱷᱟᱱ ᱢᱩᱨᱢᱩ ᱜᱚᱢᱠᱮᱭᱟᱜ ᱢᱮᱱ ᱛᱟᱭ, ᱡᱩᱫᱤ ᱪᱤᱠᱤ ᱨᱮᱜᱮ ᱟᱴᱠᱟᱣ ᱵᱚᱱ ᱛᱟᱦᱮᱸᱭᱮᱱᱟ, ᱛᱟᱦᱚᱞᱮ ᱡᱷᱟᱲᱠᱷᱚᱸᱰ ᱨᱮ ᱨᱟᱡᱽᱵᱷᱟᱥᱟ ᱪᱤᱠᱟᱹᱛᱮ ᱛᱮᱭᱟᱨᱚᱜᱼᱟ? ᱢᱮᱱᱠᱷᱟᱱ ᱪᱤᱠᱤ ᱵᱟᱢ ᱥᱮᱬᱟ ᱟᱠᱟᱫ ᱦᱚᱲ ᱫᱚ ᱚᱱᱟ ᱵᱷᱟᱥᱟ ᱵᱟᱭ ᱵᱟᱧᱪᱟᱣᱟ᱾ ᱜᱩᱨᱩ ᱜᱚᱢᱠᱮ ᱪᱮᱫ ᱮ ᱢᱮᱱ ᱠᱮᱜᱼᱟ? ᱯᱟᱹᱨᱥᱤ ᱡᱩᱫᱤ ᱥᱮᱬᱟᱢ ᱢᱮᱱᱠᱷᱟᱱ, ᱯᱟᱹᱨᱥᱤ ᱫᱚ ᱢᱤᱫᱴᱟᱝ ᱥᱟᱶᱦᱮᱫ ᱠᱟᱱᱟ, ᱢᱤᱫᱴᱟᱝ ᱡᱟᱹᱛᱤ ᱨᱮᱭᱟᱜ ᱥᱚᱢᱟᱡᱽ, ᱥᱚᱝᱥᱠᱨᱤᱛᱤ, ᱫᱷᱚᱨᱚᱢ ᱟᱨ ᱡᱟ ᱡᱟ ᱟᱹᱨᱤᱪᱟᱹᱞᱤ, ᱟᱡᱟᱜ ᱯᱚᱨᱚᱢᱯᱚᱨᱟ ᱵᱟᱧᱪᱟᱣ ᱨᱮᱭᱟᱜ ᱢᱤᱫᱴᱟᱝ ᱟᱹᱨᱥᱤ ᱠᱟᱱᱟ, ᱚᱱᱟ ᱫᱚᱠᱚ ᱢᱮᱛᱟᱜ ᱠᱟᱱᱟ ᱯᱟᱹᱨᱥᱤ, ᱡᱟᱦᱟᱸ ᱪᱮ ᱥᱟᱶᱦᱮᱫ ᱠᱚ ᱢᱮᱛᱟᱜ ᱠᱟᱱᱟ᱾ ᱱᱚᱣᱟ ᱥᱟᱶᱦᱮᱫ ᱵᱟᱠᱷᱟᱱ ᱯᱟᱹᱨᱥᱤ᱾ ᱱᱤᱞᱚᱢᱚᱱᱤ ᱜᱚᱢᱠᱮ, ᱟᱢ ᱪᱮᱫ ᱮᱢ ᱢᱚᱱᱮᱭᱮᱫᱟ? ᱱᱚᱜᱼᱚᱭ ᱡᱷᱚᱛᱚ ᱵᱷᱟᱥᱟᱭ ᱥᱟᱯᱳᱨᱴ ᱮᱫᱟ, ᱡᱟᱦᱟᱸ ᱞᱮᱠᱟ ᱯᱩᱨᱟᱹ ᱯᱟᱨᱴᱤᱠᱩᱞᱟᱨ ᱵᱟᱭ ᱞᱟᱹᱭ ᱫᱟᱭ ᱡᱮ ᱥᱟᱱᱛᱟᱲᱤ ᱥᱠᱨᱤᱯᱴ ᱫᱚ ᱚᱞᱪᱤᱠᱤ ᱵᱮᱜᱚᱨ ᱵᱟᱭ ᱜᱟᱱᱚᱜᱼᱟ, ᱮᱱᱠᱷᱟᱱ ᱱᱚᱜᱼᱚᱭ ᱱᱚᱣᱟ ᱯᱟᱨᱴᱤᱠᱩᱞᱟᱨ ᱠᱟᱛᱷᱟ ᱵᱟᱭ ᱞᱟᱹᱭ ᱫᱟᱭ, ᱡᱷᱚᱛᱚ ᱵᱷᱟᱥᱟᱭ ᱥᱟᱯᱳᱨᱴ ᱮᱫᱟ, ᱪᱮᱫ ᱨᱟᱡᱽᱱᱤᱛᱤ ᱠᱷᱟᱹᱛᱤᱨ? ᱦᱳᱭ, ᱱᱚᱣᱟ ᱫᱚ ᱠᱚᱢᱚᱜ ᱛᱟᱭ ᱠᱷᱟᱹᱛᱤᱨ᱾ ᱱᱩᱭ ᱫᱚ ᱫᱟᱞᱟᱞᱤ ᱠᱟᱱᱟᱭ ᱪᱮ? ᱱᱚᱣᱟ ᱡᱟᱹᱛᱤ ᱨᱮᱱ ᱦᱚᱲ ᱫᱚᱠᱚ ᱵᱟᱲᱟᱭ ᱟᱠᱟᱫ ᱠᱚᱜᱮᱭᱟ, ᱱᱩᱠᱩ ᱫᱚ ᱟᱹᱰᱤ ᱤᱱᱳᱥᱮᱱᱴ ᱦᱚᱲ ᱠᱟᱱᱟ ᱠᱚ, ᱢᱟᱱᱮ ᱟᱹᱰᱤ ᱱᱤᱨᱢᱟᱞ, ᱱᱟᱯᱟᱭ, ᱱᱤᱨᱵᱟᱨ ᱦᱚᱲ ᱠᱟᱱᱟ ᱠᱚ᱾ ᱱᱩᱠᱩ ᱫᱚ ᱟᱹᱛᱷᱟᱹᱲᱤ ᱵᱟᱠᱚ ᱱᱮᱭᱟ, ᱵᱟᱠᱚ ᱨᱚᱯᱚᱲᱟ᱾ ᱚᱱᱟ ᱠᱷᱟᱹᱛᱤᱨ ᱱᱚᱣᱟ ᱥᱩᱡᱳᱜᱽ ᱧᱮᱞ ᱠᱟᱛᱮ ᱱᱩᱭ ᱫᱚ ᱦᱟᱱᱟ ᱱᱟᱣᱟ ᱪᱷᱚᱸᱫ ᱮ ᱞᱟᱜᱟᱣᱮᱫᱼᱟ, ᱟᱡ ᱨᱟᱡᱽᱱᱤᱛᱤ ᱨᱮ ᱮᱠ ᱱᱚᱢᱵᱚᱨᱚᱜ ᱥᱟᱱᱟᱭ ᱠᱟᱱᱟ᱾ ᱦᱚᱲᱮ ᱵᱤᱵᱷᱨᱟᱱᱛᱚᱭᱮᱫ ᱠᱚᱣᱟ, ᱦᱚᱲᱮ ᱜᱩᱞᱢᱟᱞᱮᱫ ᱠᱚᱣᱟ᱾ ᱢᱮᱱᱠᱷᱟᱱ ᱟᱡ ᱟᱦᱟ ᱚᱞᱪᱤᱠᱤ ᱤᱫᱤ ᱠᱟᱛᱮ ᱛᱮᱦᱮᱧ ᱵᱚ ᱢᱮᱛᱟᱭ ᱠᱟᱱᱟ, ᱫᱤᱥᱚᱢ ᱦᱚᱲ ᱠᱚ ᱢᱮᱛᱟᱭ ᱠᱟᱱᱟ ᱡᱮ ᱵᱟᱝᱟ ᱱᱩᱭ ᱫᱚ ᱵᱷᱟᱥᱟ ᱡᱤᱛᱠᱟᱹᱨᱤᱭᱟᱹ ᱟᱨ ᱚᱞᱪᱤᱠᱤ ᱤᱫᱤ ᱠᱟᱛᱮ ᱜᱚᱴᱟᱭ ᱫᱟᱬᱟ ᱞᱮᱫᱼᱟ᱾ ᱢᱮᱱᱠᱷᱟᱱ ᱱᱚᱣᱟ ᱱᱤᱛᱚᱜ ᱯᱨᱚᱢᱟᱬᱚᱜ ᱠᱟᱱᱟ ᱪᱮ ᱵᱟᱝᱟ? ᱱᱩᱭ ᱫᱚ ᱚᱞᱪᱤᱠᱤ ᱨᱤᱱᱤᱡ ᱡᱤᱛᱠᱟᱹᱨᱤᱭᱟᱹ ᱦᱚᱸ ᱵᱟᱝ ᱠᱟᱱᱟ, ᱪᱮ ᱵᱷᱟᱥᱟ ᱨᱤᱱᱤᱡ ᱡᱤᱛᱠᱟᱹᱨᱤᱭᱟᱹ ᱦᱚᱸ ᱵᱟᱝ ᱠᱟᱱᱟ, ᱪᱤᱞᱤ ᱦᱚᱸ ᱵᱟᱝ ᱠᱟᱱᱟ᱾ ᱱᱩᱭ ᱫᱚ ᱢᱤᱫᱴᱟᱝ ᱫᱟᱞᱟᱞ ᱠᱟᱱᱟᱭ᱾ ᱮᱴᱟᱜ ᱫᱷᱚᱨᱢᱚ, ᱮᱴᱟᱜ ᱡᱟᱹᱛᱤ, ᱮᱴᱟᱜ ᱨᱟᱭ ᱨᱤᱱᱤᱡ ᱫᱟᱞᱟᱞᱤ ᱠᱟᱱᱟ᱾ ᱱᱚᱣᱟ ᱡᱟᱹᱛᱤ ᱪᱮᱫ ᱞᱮᱠᱟᱨᱮ ᱜᱩᱞᱢᱟᱞᱟᱭ, ᱱᱚᱣᱟ ᱟᱹᱫᱤᱵᱟᱹᱥᱤ ᱠᱚᱣᱟᱜ ᱢᱮᱱ ᱠᱮᱫ ᱠᱷᱟᱱ ᱥᱟᱱᱛᱟᱲ ᱡᱟᱹᱛᱤ ᱠᱚᱣᱟᱜ ᱡᱟᱦᱟᱸ ᱞᱮᱠᱟᱱᱟᱜ ᱵᱷᱟᱥᱟ ᱠᱚ, ᱟᱲᱟᱝ ᱠᱚ, ᱥᱠᱨᱤᱯᱴ ᱠᱚ ᱪᱮᱫ ᱞᱮᱠᱟᱨᱮ ᱵᱮᱨᱵᱟᱫᱟᱭ, ᱚᱱᱟ ᱡᱚᱛᱚ ᱦᱚᱲ ᱠᱚ ᱜᱚᱴᱟ ᱫᱤᱥᱚᱢᱮ ᱛᱩᱞᱮᱫ ᱠᱚᱣᱟ ᱟᱨ ᱟᱵᱚ ᱵᱷᱤᱛᱨᱤ ᱨᱮ ᱱᱮᱭᱟᱣ ᱠᱟᱹᱯᱟᱹᱨᱤ ᱥᱨᱤᱥᱴᱤᱭᱮᱫᱟᱭ᱾ ᱚᱱᱟᱛᱮ ᱱᱩᱭ ᱫᱚ ᱟᱹᱰᱤ ᱢᱟᱨᱟᱝ ᱜᱚᱱᱰᱚᱜᱳᱲᱠᱟᱨᱤ ᱦᱚᱲ ᱠᱟᱱᱟᱭ᱾ ᱱᱚᱣᱟ ᱵᱟᱵᱚ ᱴᱷᱤᱠᱟᱹ ᱟᱠᱟᱫ ᱠᱷᱟᱹᱛᱤᱨ ᱛᱮ ᱛᱤᱱᱟᱹᱜ ᱜᱟᱱ ᱟᱡ ᱥᱟᱞᱟᱜ ᱛᱮ ᱪᱟᱢᱪᱟ ᱠᱚ ᱫᱟᱬᱟᱱ ᱠᱟᱱᱟ, ᱱᱩᱠᱩ ᱠᱚᱠᱞᱚ ᱦᱚᱸ ᱟᱡ ᱜᱮᱠᱚ ᱥᱮᱯᱮᱧ ᱟᱹᱪᱩᱨ ᱵᱟᱲᱟᱭ ᱠᱟᱱᱟ᱾ ᱢᱮᱱᱠᱷᱟᱱ ᱱᱚᱝᱠᱟᱱ ᱦᱚᱲ ᱫᱚ ᱱᱚᱣᱟ ᱫᱤᱥᱚᱢ ᱨᱮᱫᱚ ᱟᱨ ᱮᱴᱟᱜ ᱡᱟᱹᱛᱤ ᱠᱷᱚᱱ ᱠᱟᱱᱟ, ᱜᱚᱡ ᱨᱮᱭᱟᱜ ᱛᱟᱦᱮᱸ ᱠᱟᱱᱟ᱾ ᱢᱮᱱᱠᱷᱟᱱ ᱟᱵᱚ ᱡᱟᱹᱛᱤ ᱨᱮᱱᱟᱜ ᱨᱟᱭ ᱛᱮᱫᱚᱭ ᱢᱮᱱᱮᱜᱼᱟ, ᱪᱟᱸᱫᱚ ᱵᱚᱸᱜᱟ ᱴᱷᱮᱱ ᱱᱚᱣᱟ ᱫᱤᱥᱚᱢ ᱨᱮ ᱯᱟᱜᱽᱞᱟ ᱠᱟᱛᱮ ᱜᱩᱡᱩᱜ ᱢᱟᱭ, ᱡᱟᱦᱟᱸ ᱪᱮ ᱱᱚᱣᱟ ᱫᱤᱥᱚᱢ ᱨᱮ, ᱫᱷᱟᱹᱨᱛᱤ ᱨᱮ ᱟᱨ ᱢᱟᱹᱱ ᱢᱚᱦᱚᱛ ᱡᱚᱛᱚ ᱱᱚᱣᱟ ᱫᱷᱩᱲᱤ ᱦᱟᱥᱟ ᱨᱮ ᱢᱮᱴᱟᱣ ᱩᱛᱟᱹᱨᱚᱜ ᱢᱟ᱾ ᱱᱚᱣᱟ ᱜᱮ ᱟᱵᱚᱣᱟᱜ ᱫᱚ ᱵᱮᱵᱚᱥᱛᱷᱟ ᱠᱟᱱᱟ᱾ ᱱᱚᱣᱟ ᱵᱮᱵᱚᱥᱛᱷᱟ ᱛᱮ, ᱚᱱᱟᱛᱮ ᱱᱩᱭ ᱪᱮᱫ ᱮ ᱨᱚᱲᱮᱫᱼᱟ, ᱪᱮᱫ ᱮ ᱠᱟᱛᱷᱟᱭᱮᱫᱼᱟ, ᱪᱮᱫ ᱚᱠᱚᱭ ᱞᱟᱹᱭ ᱠᱟᱱᱟ, ᱱᱤᱛᱚᱜ ᱦᱚᱸ ᱟᱡᱟᱜ ᱫᱤᱢᱟᱜᱽ ᱨᱮᱫᱚ ᱵᱟᱭ ᱠᱟᱹᱢᱤ ᱠᱟᱱᱟ᱾ ᱢᱮᱱᱠᱷᱟᱱ ᱪᱟᱸᱫᱚ ᱵᱚᱸᱜᱟᱭ ᱜᱤᱰᱤ ᱟᱠᱟᱫᱮᱭᱟ, ᱟᱹᱰᱤ ᱜᱟᱱᱮ ᱜᱤᱰᱤ ᱟᱠᱟᱫᱮᱭᱟ᱾ ᱧᱮᱞᱮᱭᱟ ᱵᱚᱱ ᱦᱟᱸᱜ, ᱢᱮᱱᱠᱷᱟᱱ ᱱᱚᱣᱟ ᱡᱟᱦᱟᱸ ᱜᱮ ᱱᱟᱦᱟᱜ ᱛᱮᱦᱮᱧ ᱥᱠᱨᱤᱯᱴ ᱠᱟᱛᱷᱟᱭ ᱢᱮᱱᱮᱫᱼᱟ, ᱡᱟᱦᱟᱸ ᱥᱠᱨᱤᱯᱴ ᱛᱮᱜᱮ ᱱᱚᱣᱟ ᱵᱷᱟᱥᱟ ᱵᱟᱧᱪᱟᱣᱜᱼᱟ, ᱱᱚᱣᱟ ᱫᱚ ᱮᱲᱮ ᱠᱟᱛᱷᱟᱭ ᱢᱮᱱᱮᱫᱼᱟ᱾ ᱱᱚᱣᱟ ᱫᱟᱞᱟᱞ ᱠᱟᱛᱮ ᱡᱟᱦᱟᱸ ᱛᱤᱱᱟᱹᱜ ᱜᱮ ᱢᱮᱱ, ᱛᱮᱦᱮᱧ ᱡᱟᱦᱟᱸ ᱱᱚᱣᱟ ᱚᱞ ᱪᱤᱠᱤ ᱨᱮᱱᱟᱜ ᱠᱟᱛᱷᱟ ᱡᱚᱠᱷᱚᱱ ᱱᱚᱣᱟ ᱞᱮᱠᱟᱱᱟᱜ ᱟᱲᱟᱝ ᱫᱚ ᱟᱫᱚ ᱱᱤᱛᱚᱜ ᱫᱚ ᱱᱚᱣᱟ ᱫᱤᱥᱚᱢ ᱨᱮᱫᱚ ᱛᱤᱥ ᱦᱚᱸ ᱵᱟᱭ ᱢᱩᱪᱟᱹᱫᱚᱜᱼᱟ ᱟᱨ ᱛᱤᱥ ᱦᱚᱸ ᱵᱟᱭ ᱟᱹᱨᱩᱜᱼᱟ ᱟᱨ ᱛᱤᱥ ᱦᱚᱸ ᱵᱟᱭ ᱪᱮᱠᱟᱜᱼᱟ, ᱡᱟᱦᱟᱸ ᱛᱤᱱᱟᱹᱜ ᱜᱮ ᱫᱤᱥᱚᱢ ᱨᱮᱠᱚ ᱪᱮᱥᱴᱟᱭ ᱢᱟ᱾ ᱱᱚᱜᱼᱚᱭ ᱛᱚᱵᱚ ᱧᱮᱞ ᱠᱮᱜᱼᱟ ᱦᱟᱹᱞᱤ ᱜᱮ ᱡᱚᱠᱷᱚᱱ ᱰᱩᱢᱠᱟ ᱦᱚᱲ ᱠᱚ ᱵᱤᱨᱳᱫᱷ ᱞᱮᱫᱼᱟ, ᱱᱩᱠᱩᱣᱟᱜ ᱠᱮᱥ ᱛᱮᱠᱚ ᱪᱟᱞᱟᱣ ᱮᱱᱟ᱾ ᱚᱠᱟ ᱞᱮᱠᱟᱱ ᱠᱚᱠᱚᱞ ᱦᱚᱲ ᱠᱚ ᱵᱤᱨᱳᱫᱷᱮᱜᱼᱟ? ᱥᱚᱝᱵᱤᱫᱷᱟᱱ ᱨᱮᱱᱟᱜ ᱡᱟᱦᱟᱸ ᱞᱮᱠᱟ ᱛᱮᱜᱮ ᱢᱟᱱᱱᱚᱛᱟᱭ ᱧᱟᱢ ᱠᱮᱜᱼᱟ, ᱱᱚᱣᱟ ᱵᱷᱟᱥᱟ ᱨᱮᱱᱟᱜ ᱱᱚᱣᱟ ᱥᱠᱨᱤᱯᱴ ᱪᱮᱫᱟᱜ ᱮᱢ ᱵᱤᱨᱳᱫᱷᱮᱜᱼᱟ? ᱛᱮᱦᱮᱧ ᱡᱟᱦᱟᱸ ᱛᱤᱱᱟᱹᱜ ᱜᱮ ᱛᱮᱦᱮᱧ ᱡᱷᱟᱲᱠᱷᱚᱸᱰ ᱨᱮ ᱟᱹᱰᱤ ᱜᱟᱱ ᱡᱟᱭᱜᱟ ᱨᱮ ᱚᱞ ᱮᱱᱟ, ᱡᱚᱛᱚᱣᱟᱜ ᱨᱮᱞᱣᱮ ᱥᱴᱮᱥᱚᱱ ᱚᱞ ᱮᱱᱟ, ᱱᱚᱣᱟ ᱨᱮᱭᱟᱜ ᱤᱭᱩᱱᱤᱵᱷᱟᱨᱥᱤᱴᱤ ᱪᱟᱹᱞᱩᱭᱮᱱᱟ, ᱡᱚᱛᱚᱣᱟᱜ ᱪᱤᱠᱟ ᱪᱟᱵᱟ ᱟᱠᱟᱱᱟ᱾ ᱟᱨ ᱱᱚᱣᱟ ᱱᱤᱛᱚᱜ ᱦᱚᱸ ᱚᱱᱟ ᱨᱮᱠᱚ ᱠᱷᱮᱞ ᱠᱟᱱᱟ, ᱱᱚᱣᱟ ᱨᱮᱠᱚ ᱮᱱᱮᱡ ᱡᱚᱝ ᱠᱟᱱᱟ᱾ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱟ, ᱡᱚᱛᱚ ᱦᱚᱲ ᱪᱤᱱᱛᱟᱹᱭ ᱯᱮ, ᱱᱩᱭ ᱪᱮᱫ ᱞᱮᱠᱟᱱ ᱵᱚᱠᱟᱢᱤ ᱦᱚᱲ ᱠᱟᱱᱟᱭ, ᱪᱮᱫ ᱞᱮᱠᱟᱱ ᱦᱚᱲ ᱪᱮᱛᱟᱱ ᱨᱮ ᱵᱟᱹᱲᱤᱡ ᱟᱨ ᱫᱟᱞᱟᱞ ᱦᱚᱲ ᱠᱟᱱᱟᱭ ᱢᱮᱱᱛᱮ ᱡᱚᱛᱚ ᱦᱚᱲ ᱟᱵᱚ ᱩᱨᱩᱢ ᱧᱟᱢᱮ ᱫᱚᱨᱠᱟᱨᱚᱜ ᱠᱟᱱᱟ᱾ ᱚᱱᱟᱛᱮ ᱡᱚᱛᱚ ᱦᱚᱲ ᱚᱞᱪᱤᱠᱤ ᱩᱭᱦᱟᱹᱨᱟᱱ ᱦᱚᱲ, ᱟᱹᱫᱤᱵᱟᱹᱥᱤ ᱠᱚ ᱵᱟᱝ ᱥᱟᱱᱛᱟᱲ ᱠᱚ ᱡᱩᱫᱤ ᱵᱚ ᱢᱮᱱᱟ, ᱚᱱᱟ ᱵᱟᱹᱭ ᱵᱟᱹᱭᱛᱮ, ᱵᱟᱹᱭ ᱵᱟᱹᱭᱛᱮ ᱱᱚᱣᱟ ᱦᱩᱭᱩᱜ᱾ ᱮᱠᱟᱞ ᱵᱩᱡᱷᱟᱹᱣ ᱮᱱᱟ᱾ ᱮᱱᱠᱷᱟᱱ ᱵᱷᱚᱵᱮᱱᱫᱚᱨ ᱜᱚᱝᱠᱮ, ᱱᱚᱜᱼᱚᱭ ᱡᱟᱦᱟᱸ ᱞᱮᱠᱟ ᱥᱟᱞᱠᱷᱟᱱ ᱢᱩᱨᱢᱩ ᱜᱚᱝᱠᱮᱭᱟᱜ ᱵᱚᱭᱟᱱ ᱛᱟᱭ ᱱᱤᱛ ᱫᱚᱢᱮ ᱡᱟᱹᱥᱛᱤ ᱵᱷᱟᱭᱨᱟᱞᱚᱜ ᱠᱟᱱᱟ, ᱟᱹᱰᱤ ᱦᱚᱲ ᱜᱮ ᱱᱚᱰᱮ ᱵᱟᱝ ᱠᱚ ᱴᱷᱟᱹᱣᱠᱟᱹ ᱫᱟᱲᱮᱭᱟᱜ ᱠᱟᱱᱟ, ᱥᱮ ᱡᱟᱦᱟᱸ ᱞᱮᱠᱟ ᱢᱮᱱᱩᱯᱩᱞᱮᱴ ᱮᱫ ᱠᱚᱣᱟᱭ ᱦᱚᱲ ᱠᱚ, ᱡᱟᱦᱟᱸ ᱞᱮᱠᱟ ᱥᱟᱞᱠᱷᱟᱱ ᱢᱩᱨᱢᱩᱣᱟᱜ ᱡᱟᱦᱟᱸ ᱵᱚᱭᱟᱱ ᱤᱫᱤ ᱠᱟᱛᱮ᱾ ᱢᱩᱪᱟᱹᱫ ᱨᱮ ᱱᱚᱣᱟ ᱵᱚᱭᱟᱱ ᱤᱫᱤ ᱠᱟᱛᱮ ᱪᱮᱫ ᱮᱢ ᱢᱮᱱᱟ ᱵᱷᱚᱵᱮᱱᱫᱚᱨ ᱜᱚᱝᱠᱮ? ᱟᱫᱚ ᱱᱤᱛᱚᱜ ᱫᱚ ᱱᱟᱦᱟᱜ ᱞᱤᱧ ᱢᱮᱱᱟ, ᱰᱨᱟᱭᱵᱷᱤᱝ ᱥᱤᱴ ᱨᱮᱫᱚ ᱱᱟᱦᱟᱜ ᱢᱮᱱᱟᱭᱟ ᱡᱟᱦᱟᱸ ᱜᱮ ᱱᱟᱦᱟᱜ ᱢᱚᱱᱛᱨᱤ, ᱥᱚᱨᱠᱟᱨ ᱱᱟᱦᱟᱜ ᱢᱮᱱᱟᱭᱟ ᱰᱨᱟᱭᱵᱷᱤᱝ ᱥᱤᱴ ᱨᱮᱫᱚ᱾ ᱟᱨ ᱥᱟᱞᱠᱷᱟᱱ ᱫᱚᱭ ᱫᱮᱡ ᱟᱠᱟᱱᱟ ᱰᱟᱵᱟ ᱨᱮ᱾ ᱚᱱᱟᱛᱮ ᱡᱟᱦᱟᱸᱭ ᱰᱨᱟᱭᱵᱷᱤᱝ ᱥᱤᱴ ᱨᱮ ᱢᱮᱱᱟᱭᱟ, ᱩᱱᱤ ᱦᱚᱲ ᱵᱤᱪᱟᱹᱨ ᱫᱚᱨᱠᱟᱨ ᱠᱟᱱᱟ ᱡᱮ ᱪᱮᱫ ᱮ ᱪᱮᱠᱟᱭᱟ᱾ ᱡᱩᱫᱤ ᱚᱞᱪᱤᱠᱤ ᱵᱮᱱᱟᱣᱮᱫᱼᱟᱭ, ᱚᱞᱪᱤᱠᱤ ᱟᱨ ᱥᱟᱱᱛᱟᱲᱤ ᱯᱟᱹᱨᱥᱤ ᱟᱨ ᱥᱟᱶᱦᱮᱫ ᱟᱨ ᱪᱤᱠᱤ ᱡᱩᱫᱤ ᱚᱸᱰᱮᱱᱤᱡ ᱥᱚᱨᱠᱟᱨ ᱡᱩᱫᱤ ᱩᱭᱦᱟᱹᱨ ᱧᱟᱢᱮᱫᱼᱟᱭ, ᱮᱱᱠᱷᱟᱱ ᱥᱟᱞᱠᱷᱟᱱ ᱞᱮᱠᱟᱱ ᱠᱚᱫᱚ ᱵᱷᱩᱜ ᱜᱮᱠᱚ ᱜᱟᱱᱚᱜᱼᱟ, ᱪᱮᱫ ᱦᱚᱸ ᱞᱟᱵᱷ ᱵᱟᱹᱱᱩᱜᱼᱟ᱾ ᱦᱮᱞᱮ ᱚᱸᱰᱮᱱᱤᱡ ᱥᱚᱨᱠᱟᱨ ᱦᱚᱸᱭ ᱵᱚᱛᱚᱨ ᱡᱚᱝ ᱠᱟᱱᱟ ᱯᱟᱞᱮ, ᱪᱤᱠᱟᱹᱛᱮ ᱱᱩᱭ ᱦᱚᱸ ᱨᱟᱡᱽᱱᱤᱛᱤᱭᱮᱫᱼᱟ ᱛᱚ᱾ ᱚᱠᱟ ᱞᱮᱠᱟ ᱯᱟᱪᱷᱮ ᱤᱧ ᱦᱚᱸ ᱰᱩᱢᱠᱟᱹ ᱠᱷᱚᱱ ᱜᱤᱧ ᱛᱤᱸᱜᱩᱱ ᱠᱟᱱᱟ, ᱰᱩᱢᱠᱟᱹ ᱨᱮᱜᱮ ᱠᱚ ᱵᱤᱨᱳᱫᱮᱜᱼᱟ, ᱟᱡ ᱦᱚᱸᱭ ᱵᱚᱛᱚᱨ ᱡᱚᱝ ᱠᱟᱱ ᱪᱚᱝ᱾ ᱚᱱᱟᱛᱮ ᱩᱱᱤ ᱥᱚᱨᱠᱟᱨ ᱦᱚᱸ ᱢᱤᱫᱴᱟᱝ ᱢᱟᱨᱟᱝ ᱫᱟᱞᱟᱞᱤ ᱠᱟᱹᱢᱤ ᱠᱟᱱᱟᱭ ᱱᱚᱰᱮ᱾ ᱥᱚᱨᱠᱟᱨ ᱦᱚᱸ ᱠᱚᱢᱤᱡ ᱫᱚᱭ ᱵᱟᱝ ᱠᱟᱱᱟ, ᱥᱟᱞᱠᱷᱟᱱ ᱠᱷᱚᱱ ᱦᱚᱸᱭ ᱥᱮᱬᱟᱜ ᱠᱟᱱᱟ ᱩᱱᱤ᱾ ᱟᱨᱮ ᱵᱷᱟᱭ, ᱟᱢ ᱡᱟᱹᱛᱤ ᱥᱟᱶᱛᱟ ᱨᱮᱱᱟᱜ ᱠᱟᱛᱷᱟ ᱩᱱᱟᱹᱜ ᱡᱩᱫᱤᱢ ᱩᱭᱦᱟᱹᱨᱮᱫ ᱠᱟᱱᱟ, ᱚᱞ ᱪᱤᱠᱤ ᱠᱟᱛᱷᱟ ᱥᱟᱹᱨᱤ ᱜᱮᱢ ᱫᱩᱞᱟᱹᱲᱟᱜ ᱠᱟᱱᱟ, ᱢᱤᱫᱴᱟᱝ ᱨᱟᱛᱟᱨᱟᱛ ᱛᱚ ᱟᱢᱮᱢ ᱰᱤᱠᱞᱟᱨ ᱫᱟᱲᱮᱭᱟᱜᱼᱟ ᱡᱮ ᱵᱟᱝᱟ, ᱱᱚᱣᱟ ᱫᱚ ᱟᱞᱮ ᱥᱴᱮᱴ ᱨᱮᱫᱚ ᱱᱚᱣᱟ ᱚᱞ ᱪᱤᱠᱤ ᱛᱮᱜᱮ ᱞᱮ ᱚᱞᱚᱜᱼᱟ ᱟᱨ ᱥᱟᱱᱛᱟᱲᱤ ᱵᱷᱟᱥᱟ ᱜᱮ ᱟᱞᱮ ᱫᱚᱞᱮ ᱥᱮᱬᱟᱭᱟ ᱢᱮᱱᱛᱮ ᱰᱤᱠᱞᱟᱨ ᱫᱟᱲᱮᱭᱟᱜᱼᱟᱭ᱾ ᱛᱟᱦᱞᱮ ᱚᱸᱰᱮᱱᱤᱡ ᱥᱚᱨᱠᱟᱨ ᱦᱚᱸᱭ ᱵᱚᱛᱚᱨ ᱡᱚᱝ ᱠᱟᱱᱟ᱾ ᱪᱮᱫ ᱠᱷᱟᱹᱛᱤᱨ ᱮ ᱵᱚᱛᱚᱨᱚᱜ ᱠᱟᱱᱟ ᱢᱟᱥᱮ? ᱵᱚᱛᱚᱨᱚᱜ ᱨᱮᱭᱟᱜ ᱠᱟᱨᱚᱱ ᱫᱚ ᱦᱩᱭᱩᱜ ᱠᱟᱱᱟ ᱱᱚᱜᱼᱚᱭ ᱱᱚᱣᱟ, ᱡᱮ ᱟᱡ ᱦᱚᱸᱭ ᱵᱚᱛᱚᱨᱚᱜ ᱠᱟᱱᱟ, ᱯᱟᱪᱷᱮ ᱰᱩᱢᱠᱟᱹ ᱨᱮ ᱵᱷᱳᱴ ᱵᱟᱠᱚ ᱤᱢᱟᱹᱧ ᱠᱷᱟᱱ, ᱟᱡ ᱦᱚᱸ ᱰᱩᱢᱠᱟᱹ ᱠᱷᱚᱱ ᱜᱮ, ᱟᱡ ᱵᱚᱭᱦᱟ ᱦᱚᱸ ᱰᱩᱢᱠᱟᱹ ᱠᱷᱚᱱ, ᱟᱡ ᱵᱟᱹᱦᱩ ᱦᱚᱸ ᱰᱩᱢᱠᱟᱹ ᱠᱷᱚᱱ ᱜᱮ, ᱡᱚᱛᱚ ᱦᱚᱲ ᱜᱮ ᱰᱩᱢᱠᱟᱹ ᱠᱷᱚᱱ ᱜᱮ᱾ ᱩᱱᱤ ᱦᱚᱸ ᱢᱟᱨᱟᱝ ᱰᱚᱨᱯᱚᱠ ᱠᱟᱱᱟᱭ᱾ ᱠᱚᱞᱡᱟ ᱦᱩᱱᱟᱹᱝ ᱛᱟᱦᱮᱱ ᱠᱷᱟᱱ ᱫᱩᱥᱮ, ᱢᱤᱫᱴᱟᱝ ᱡᱟᱦᱟᱸ ᱞᱮᱠᱟ ᱟᱡ ᱮ ᱦᱚᱸᱠᱟᱭᱮᱜᱼᱟᱭ, ᱚᱱᱟ ᱦᱚᱸᱠᱟ ᱠᱟᱛᱮ ᱫᱮᱠᱷᱟᱣ ᱵᱤᱰᱟᱹᱣ ᱢᱟᱭ ᱥᱮ ᱱᱤᱛᱚᱜ ᱥᱟᱞᱠᱷᱟᱱ ᱚᱠᱟᱨᱮ ᱪᱮᱫ ᱮ ᱪᱤᱠᱟ ᱫᱟᱲᱮᱭᱟᱜ ᱠᱟᱱᱟ᱾ ᱚᱱᱟᱛᱮ ᱱᱚᱰᱮ ᱫᱚ ᱥᱚᱨᱠᱟᱨᱟᱜ ᱦᱚᱸ ᱢᱟᱨᱟᱝ ᱫᱳᱥ ᱢᱮᱱᱟᱜᱼᱟ᱾ ᱥᱟᱞᱠᱷᱟᱱ ᱥᱩᱢᱩᱝᱟᱜ ᱫᱳᱥ ᱫᱚ ᱵᱟᱹᱱᱩᱜ ᱟᱹᱱᱤᱡ, ᱥᱚᱨᱠᱟᱨ ᱦᱚᱸ ᱫᱳᱥᱤᱠᱟᱹᱨᱤ ᱠᱟᱱᱟᱭ᱾ ᱪᱮᱫ ᱠᱷᱟᱹᱛᱤᱨ ᱮ ᱫᱳᱥᱤᱠᱟᱹᱨᱤᱜ ᱠᱟᱱᱟ? ᱦᱟᱨᱟᱜ ᱵᱚᱛᱚᱨ ᱛᱮ᱾ ᱚᱱᱟᱛᱮ ᱠᱚᱲᱟᱢ ᱠᱚᱞᱡᱟ ᱛᱟᱢ ᱠᱮᱴᱮᱡ ᱠᱷᱟᱱ, ᱦᱮᱢᱚᱱᱛ ᱥᱚᱨᱮᱱᱟᱜ ᱡᱩᱫᱤ ᱠᱮᱴᱮᱡ ᱠᱚᱞᱡᱟ ᱢᱮᱱᱟᱜᱼᱟ ᱪᱮ, ᱮᱱᱠᱷᱟᱱ ᱠᱚᱨᱟᱣ ᱠᱟᱛᱮ ᱫᱮᱠᱷᱟᱣ ᱵᱤᱰᱟᱹᱣ ᱢᱟᱭ ᱥᱮ᱾ ᱠᱚᱨᱟᱣ ᱠᱟᱛᱮ ᱫᱮᱠᱷᱟᱣ ᱢᱟᱭ᱾ ᱤᱧᱤᱧ ᱢᱚᱱᱮᱭᱟ ᱩᱱᱤ ᱥᱚᱨᱠᱟᱨ ᱦᱚᱸ ᱥᱟᱞᱠᱷᱟᱱ ᱞᱮᱠᱟᱜᱮ ᱞᱟᱹᱰᱤᱭᱟᱹ ᱥᱚᱨᱠᱟᱨ ᱠᱟᱱᱟᱭ, ᱚᱱᱟ ᱠᱷᱟᱹᱛᱤᱨ ᱵᱟᱭ ᱫᱟᱲᱮᱭᱟᱜ ᱠᱟᱱᱟ᱾ ᱟᱨ ᱠᱚᱨᱟᱣ ᱥᱟᱱᱟᱭᱮᱫ ᱠᱟᱱ ᱠᱷᱟᱱ ᱴᱷᱚᱯ ᱠᱟᱱᱟᱭ ᱠᱚᱨᱟᱣ ᱜᱚᱫ ᱠᱟᱢ, ᱟᱨ ᱥᱟᱞᱠᱷᱟᱱ ᱪᱮᱫ ᱮ ᱪᱤᱠᱟᱹᱭ ᱫᱮᱠᱷᱟᱣ ᱜᱚᱫ ᱟᱭᱟᱭ᱾ ᱚᱱᱟᱛᱮ ᱦᱮᱢᱚᱱᱛ ᱥᱚᱨᱮᱱ ᱩᱭᱦᱟᱹᱨ ᱫᱚᱨᱠᱟᱨ ᱠᱟᱱᱟ, ᱯᱟᱪᱷᱮ ᱥᱟᱞᱠᱷᱟᱱ ᱢᱟᱛᱚ ᱟᱢ ᱢᱟᱢ ᱵᱟᱝ ᱠᱟᱱᱟ, ᱟᱢ ᱦᱚᱸ ᱯᱟᱪᱷᱮᱢ ᱨᱟᱡᱽᱱᱤᱛᱤᱭᱮᱜᱼᱟ᱾ ᱚᱱᱟᱛᱮ ᱢᱟᱱᱮ ᱦᱮᱢᱚᱱᱛ ᱥᱚᱨᱮᱱ ᱴᱷᱮᱱ ᱦᱚᱸ ᱢᱮᱥᱮᱡᱽ ᱞᱤᱧ ᱮᱢᱮᱜᱼᱟ, ᱡᱩᱫᱤᱢ ᱨᱟᱡᱽᱱᱤᱛᱤᱭᱟ, ᱟᱹᱰᱤ ᱫᱤᱱ ᱫᱚ ᱱᱚᱣᱟ ᱨᱟᱡᱽᱱᱤᱛᱤ ᱛᱟᱢ ᱵᱟᱭ ᱪᱟᱹᱞᱩᱜᱼᱟ, ᱰᱩᱵᱟᱹᱣ ᱜᱚᱫᱚᱜ ᱟᱢ ᱢᱤᱫ ᱫᱤᱱ ᱦᱤᱞᱳᱜ᱾ ᱪᱤᱠᱟᱹᱛᱮ ᱱᱤᱠᱩ ᱥᱟᱱᱛᱟᱲ ᱜᱮᱠᱚ ᱟᱢ ᱠᱚ ᱨᱟᱠᱟᱵ ᱟᱠᱟᱫ ᱢᱮᱭᱟ, ᱱᱤᱠᱩ ᱥᱟᱱᱛᱟᱲ ᱜᱮᱠᱚ ᱚᱨ ᱟᱬᱜᱚ ᱜᱚᱫ ᱠᱟᱢᱟ᱾ ᱡᱟᱦᱟᱸ ᱛᱤᱱᱟᱹᱜ ᱱᱟᱦᱟᱜ ᱫᱮᱵᱽᱱᱟᱜᱽᱨᱤ ᱵᱟᱞᱟ ᱠᱟᱱᱟ ᱠᱚ, ᱟᱪᱪᱷᱟ ᱩᱰᱤᱡ ᱦᱚᱲ ᱠᱟᱱᱟ ᱠᱚ ᱩᱱᱠᱩ ᱫᱚ, ᱚᱞᱪᱤᱠᱤ ᱵᱟᱞᱟ ᱠᱚ ᱨᱟᱠᱟᱵ ᱟᱠᱟᱫ ᱢᱮᱭᱟ᱾ ᱡᱟᱦᱟᱸ ᱞᱮᱠᱟ ᱠᱷᱟᱱ ᱟᱢ ᱴᱟᱴᱠᱟ ᱴᱷᱚᱠ ᱠᱟᱱᱟ ᱠᱚ ᱟᱬᱜᱚ ᱜᱚᱫ ᱠᱟᱢᱟ, ᱤᱱᱟᱹ ᱦᱤᱞᱳᱜ ᱮᱢ ᱩᱭᱦᱟᱹᱨᱟ, ᱥᱟᱹᱨᱤᱜᱮ ᱱᱤᱭᱟᱹᱧ ᱠᱟᱹᱢᱤ ᱠᱮ ᱠᱷᱟᱱ ᱦᱩᱱᱟᱹᱝ ᱤᱧ ᱦᱚᱧ ᱯᱟᱨᱚᱢ ᱠᱚᱜᱼᱟ, ᱟᱨ ᱵᱟᱝᱠᱷᱟᱱ ᱫᱚ ᱦᱩᱱᱟᱹᱝ᱾ ᱚᱱᱟ ᱦᱤᱥᱟᱹᱵ ᱛᱮ ᱟᱫᱚᱧ ᱢᱮᱱᱟ, ᱥᱟᱞᱠᱷᱟᱱ ᱟᱨ ᱱᱟᱦᱟᱜ ᱡᱟᱦᱟᱸᱭ ᱱᱟᱦᱟᱜ ᱛᱟᱵᱚᱱ ᱱᱤᱛᱚᱜ ᱱᱤᱡ ᱢᱮᱱᱟᱭᱟ ᱥᱚᱨᱠᱟᱨ, ᱩᱱᱠᱤᱱ ᱚᱠᱚᱭ ᱦᱚᱸ ᱵᱟᱹᱠᱤᱱ ᱠᱚᱢ ᱠᱟᱱᱟ ᱚᱞᱪᱤᱠᱤ ᱵᱟᱝ ᱥᱮᱬᱟᱜ ᱨᱮᱭᱟᱜ ᱫᱚ᱾ ᱦᱚᱭᱛᱚ ᱥᱚᱨᱠᱟᱨ ᱥᱮᱬᱟᱭ ᱠᱷᱟᱱ ᱫᱚ, ᱪᱟᱦᱟᱣ ᱠᱷᱟᱱᱮ ᱥᱟᱞᱠᱷᱟᱱ ᱫᱚ ᱪᱮᱫ ᱦᱚᱸ ᱵᱟᱭ ᱥᱚᱥᱚ ᱫᱟᱲᱮᱭᱟᱜᱼᱟ᱾ ᱟᱫᱚ ᱥᱟᱞᱠᱷᱟᱱ ᱞᱟᱹᱜᱤᱫ ᱛᱮᱫᱚ ᱥᱚᱨᱠᱟᱨ ᱜᱮ ᱢᱟᱨᱟᱝ ᱴᱚᱱᱤᱠ ᱠᱟᱱᱟᱭ, ᱵᱟᱠᱷᱟᱱ ᱢᱟᱢ ᱥᱚᱢᱟᱱ ᱮᱱᱟ ᱟᱨ ᱪᱮᱫ ᱵᱟᱝ᱾ ᱪᱚᱞᱚ, ᱮᱠᱟᱞ ᱟᱭᱢᱟ ᱥᱟᱨᱦᱟᱣ᱾ ᱡᱟᱦᱟᱸ ᱞᱮᱠᱟ ᱥᱟᱞᱠᱷᱟᱱ ᱢᱩᱨᱢᱩ ᱜᱚᱢᱠᱮᱭᱟᱜ ᱵᱚᱭᱟᱱ ᱤᱫᱤ ᱠᱟᱛᱮ ᱠᱟᱛᱷᱟ ᱵᱚᱱ ᱟᱸᱡᱚᱢ ᱠᱮᱫᱟ, ᱵᱷᱚᱵᱮᱱᱫᱨᱚ ᱜᱚᱢᱠᱮ, ᱚᱱᱟ ᱥᱟᱶᱛᱮ ᱱᱤᱞᱚᱢᱚᱱᱤ ᱜᱚᱢᱠᱮ ᱛᱟᱹᱠᱤᱱᱟᱜ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱜᱩᱨᱩ ᱜᱚᱢᱠᱮ ᱡᱟᱦᱟᱸ ᱠᱟᱛᱷᱟᱭ ᱢᱮᱱ ᱟᱠᱟᱫᱟ, ᱚᱱᱟ ᱫᱤᱥᱟᱹᱭ ᱛᱟᱵᱚᱱ ᱯᱮ᱾ ᱥᱟᱹᱨᱤᱜᱮ ᱡᱩᱫᱤ ᱚᱞ ᱵᱟᱝ ᱛᱟᱦᱮᱱ ᱛᱟᱵᱚᱱᱟ, ᱮᱱᱠᱷᱟᱱ ᱟᱵᱚᱱᱟᱜ ᱥᱟᱱᱟᱢ ᱞᱮᱠᱟᱱᱟᱜ, ᱟᱵᱚᱱᱟᱜ ᱡᱟᱦᱟᱸ ᱩᱯᱨᱩᱢ ᱠᱟᱱᱟ, ᱚᱱᱟ ᱟᱫᱚᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱚᱱᱟ ᱥᱟᱶᱛᱮ ᱱᱤᱞᱚᱢᱚᱱᱤ ᱜᱚᱢᱠᱮ, ᱵᱷᱚᱵᱮᱱᱫᱨᱚ ᱜᱚᱢᱠᱮ, ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱡᱚᱦᱟᱨ᱾ ᱡᱚᱦᱟᱨ, ᱡᱚᱦᱟᱨ᱾